ᱡᱚᱦᱟᱨ᱾ ᱟᱹᱰᱤ ᱥᱟᱸᱜᱮ ᱦᱚᱲ ᱠᱚ ᱡᱟᱣᱨᱟ ᱟᱠᱟᱱᱟ ᱟᱨ ᱯᱮᱱᱰᱮᱞ ᱠᱟᱜᱼᱟ ᱠᱚ, ᱜᱟᱹᱰᱤ ᱠᱚᱛᱮ ᱠᱚ ᱦᱮᱡ ᱟᱠᱟᱱᱟ, ᱟᱹᱰᱤ ᱥᱟᱸᱜᱮ ᱦᱚᱲ ᱠᱚ ᱦᱮᱡ ᱟᱠᱟᱱᱟ᱾ ᱢᱮᱱᱠᱷᱟᱱ ᱪᱮᱫ ᱞᱟᱹᱜᱤᱫ ᱠᱚ ᱦᱮᱡ ᱟᱠᱟᱱᱟ? ᱞᱟᱹᱭᱮᱫᱼᱟ ᱠᱚ ᱵᱟᱝᱜᱟᱞ ᱟᱨ ᱵᱤᱦᱟᱨ, ᱟᱨ ᱱᱚᱣᱟ ᱠᱚ ᱡᱟᱭᱜᱟ ᱠᱷᱚᱱ ᱠᱚ ᱦᱮᱡ ᱟᱠᱟᱱᱟ ᱠᱚ᱾ ᱟᱨ ᱟᱹᱰᱤ ᱥᱟᱸᱜᱮ ᱢᱮᱱᱟᱜ ᱟᱠᱟᱫ ᱠᱚᱣᱟ᱾ ᱱᱚᱣᱟ ᱫᱟᱜ ᱟᱠᱟᱫ ᱟᱭ, ᱮᱱᱛᱮ ᱨᱮᱦᱚᱸ ᱱᱤᱭᱟᱹ ᱫᱟᱜ ᱟᱠᱟᱫ ᱛᱟᱭᱚᱢ ᱨᱮᱦᱚᱸ, ᱫᱟᱜ ᱟᱠᱟᱫ ᱨᱮᱦᱚᱸᱭ, ᱮᱱᱛᱮ ᱨᱮᱦᱚᱸ ᱦᱚᱲ ᱠᱚ ᱦᱮᱡ ᱟᱠᱟᱱᱟ ᱠᱚ ᱥᱟᱺᱜᱤᱧ ᱥᱟᱺᱜᱤᱧ ᱨᱮ᱾ ᱞᱟᱹᱭᱮᱫᱼᱟ ᱠᱚ 6-7ᱴᱤ ᱰᱤᱥᱴᱨᱤᱠᱴ ᱨᱮᱱ ᱦᱚᱲ ᱠᱚ ᱦᱮᱡ ᱟᱠᱟᱱᱟ, ᱵᱤᱦᱟᱨ ᱠᱷᱚᱱ ᱟᱨ ᱵᱟᱝᱜᱟᱞ ᱠᱷᱚᱱ ᱦᱚᱸᱠᱚ ᱦᱮᱡ ᱟᱠᱟᱱᱟ ᱠᱚ᱾ ᱟᱨ ᱱᱚᱰᱮ ᱵᱚᱱ ᱧᱮᱞ ᱫᱟᱲᱮᱭᱟᱠᱚ ᱠᱟᱱᱟ᱾ ᱟᱨ ᱪᱮᱫ ᱞᱟᱹᱜᱤᱫ ᱠᱚ ᱦᱮᱡ ᱟᱠᱟᱱᱟ, ᱪᱮᱫ ᱞᱟᱹᱜᱤᱫ ᱵᱟᱝ, ᱱᱚᱰᱮ ᱛᱤᱨᱞᱟᱹ ᱠᱚᱠᱚ ᱵᱚᱱ ᱧᱮᱞᱮᱫ ᱠᱚᱣᱟ, ᱜᱚᱜᱚ ᱛᱟᱠᱚ ᱠᱚ ᱦᱮᱡ ᱟᱠᱟᱱᱟ, ᱟᱨᱦᱚᱸ ᱱᱚᱰᱮ ᱵᱟᱵᱟ ᱛᱟᱠᱚ ᱦᱚᱸ ᱢᱮᱱᱟᱜ ᱠᱚᱣᱟ᱾ ᱟᱨ ᱠᱚ ᱞᱟᱹᱭᱟ ᱟᱹᱰᱤ ᱥᱟᱸᱜᱮ, ᱟᱹᱰᱤ ᱥᱟᱸᱜᱮ ᱢᱟᱹᱡᱷᱤ ᱠᱚᱠᱚ ᱦᱮᱡ ᱟᱠᱟᱱᱟ ᱠᱚ᱾ ᱟᱨ ᱩᱱᱠᱩ ᱠᱚ ᱪᱮᱫ ᱞᱟᱹᱜᱤᱫ ᱠᱚ ᱦᱮᱡ ᱟᱠᱟᱱᱟ, ᱪᱮᱫ ᱞᱟᱹᱜᱤᱫ ᱠᱚ ᱡᱟᱣᱨᱟ ᱟᱠᱟᱱᱟ, ᱟᱵᱚ ᱛᱮᱦᱮᱧ ᱫᱤᱥᱚᱢ ᱠᱷᱚᱵᱚᱨ ᱛᱟᱞᱟ ᱛᱮᱵᱚ ᱵᱟᱰᱟᱭᱟᱵᱚᱱ᱾ ᱟᱨ ᱡᱚᱛᱚ ᱦᱚᱲ ᱵᱚᱱ ᱠᱩᱞᱤ ᱠᱚᱣᱟ᱾ ᱟᱨ ᱱᱚᱰᱮ ᱠᱚ ᱢᱤᱫ ᱦᱚᱲᱮ ᱨᱚᱲᱮᱫ ᱠᱟᱱ ᱛᱟᱵᱚᱱᱟ, ᱩᱱᱤ ᱴᱷᱮᱱ ᱠᱷᱚᱱ ᱦᱚᱸᱵᱚᱱ ᱵᱟᱰᱟᱭ ᱵᱚᱱ ᱨᱤᱠᱟᱹᱭᱟ ᱱᱟᱦᱟᱜ, ᱟᱨ ᱪᱮᱫ ᱞᱟᱹᱜᱤᱫ ᱱᱚᱰᱮ ᱠᱚ ᱡᱟᱣᱨᱟ ᱟᱠᱟᱱᱟ ᱛᱮᱦᱮᱧ᱾ ᱟᱨ ᱱᱚᱣᱟ ᱡᱟᱦᱟᱸ ᱠᱚ ᱡᱟᱣᱨᱟ ᱟᱠᱟᱱᱟ ᱦᱟᱸᱜ, ᱱᱚᱣᱟ ᱫᱚ ᱦᱩᱭᱩᱜ ᱠᱟᱱᱟ ᱠᱤᱥᱟᱱᱜᱚᱸᱡᱽ ᱰᱤᱥᱴᱨᱤᱠᱴ ᱨᱮᱭᱟᱜ, ᱵᱤᱦᱟᱨ ᱨᱮᱭᱟᱜ ᱠᱤᱥᱟᱱᱜᱚᱸᱡᱽ ᱰᱤᱥᱴᱨᱤᱠᱴ ᱟᱨ ᱠᱟᱡᱽᱞᱟᱢᱩᱱᱤ ᱠᱟᱱᱟ ᱱᱚᱣᱟ ᱫᱚ ᱱᱟᱦᱟᱜ ᱤᱧᱟᱹᱜ ᱵᱟᱰᱟᱭ ᱨᱮ᱾ ᱟᱨ ᱴᱷᱟᱹᱣᱠᱟᱹ ᱛᱮ ᱟᱨᱦᱚᱸ ᱵᱚᱱ ᱵᱟᱰᱟᱭᱟ ᱱᱩᱠᱩ ᱴᱷᱮᱱ ᱟᱨ ᱪᱮᱫ ᱞᱟᱹᱜᱤᱫ ᱠᱚ ᱡᱟᱣᱨᱟ ᱟᱠᱟᱱᱟ, ᱪᱮᱫ ᱞᱟᱹᱜᱤᱫ ᱵᱟᱝ᱾ ᱫᱮᱞᱟ ᱵᱷᱤᱛᱨᱤ ᱥᱮᱫ ᱵᱚᱱ ᱪᱟᱞᱟᱣ ᱞᱮᱱ ᱜᱮ ᱱᱟᱦᱟᱜ᱾ ᱛᱚ ᱱᱚᱰᱮ ᱮᱱᱟᱱ ᱵᱟᱰᱟᱭ ᱛᱮ ᱧᱟᱢᱚᱜ ᱠᱟᱱᱟ, ᱮᱱᱟᱱ ᱥᱮᱛᱟᱜ 8 ᱵᱟᱡᱮ ᱠᱷᱚᱱ ᱱᱚᱰᱮ ᱠᱚ ᱦᱮᱡ ᱟᱠᱟᱱᱟ ᱠᱚ, ᱜᱚᱜᱚ ᱠᱚ, ᱛᱤᱨᱞᱟᱹ ᱠᱚ, ᱵᱟᱵᱟ ᱠᱚ, ᱢᱟᱹᱡᱷᱤ ᱵᱟᱵᱟ ᱠᱚ᱾ ᱟᱨ ᱱᱩᱭᱟᱜ ᱰᱨᱮᱥ ᱧᱮᱞ ᱠᱟᱛᱮ ᱵᱩᱡᱷᱟᱹᱜ ᱠᱟᱱᱟ ᱡᱮ ᱩᱱᱤ ᱫᱚ ᱢᱟᱹᱡᱷᱤ ᱵᱟᱵᱟ ᱠᱟᱱ ᱛᱟᱵᱚᱱᱟᱭ᱾ ᱟᱨ ᱱᱚᱣᱟ ᱰᱨᱮᱥ ᱧᱮᱞ ᱛᱮᱜᱮ ᱧᱮᱞ ᱴᱷᱤᱠᱚᱜᱚᱜ ᱠᱟᱱᱟ ᱡᱮ ᱢᱟᱹᱡᱷᱤ ᱫᱟᱹᱲᱦᱤ ᱠᱟᱱᱟ ᱯᱟᱞᱮᱱ, ᱟᱨ ᱱᱚᱝᱠᱟᱱᱟᱜ ᱠᱟᱱᱟ᱾ ᱟᱨ ᱱᱚᱝᱠᱟ ᱜᱮ ᱟᱵᱚ ᱢᱤᱫᱴᱮᱱ ᱢᱟᱹᱡᱷᱤ ᱫᱟᱹᱲᱦᱤ ᱠᱟᱱ ᱞᱮᱠᱟᱱ ᱦᱚᱸᱵᱚᱱ ᱧᱮᱞ ᱧᱟᱢᱮ ᱠᱟᱱᱟ᱾ ᱟᱨ ᱱᱩᱭ ᱯᱟᱞᱮᱱ ᱢᱟᱹᱡᱷᱤ ᱠᱟᱱᱟ, ᱠᱩᱞᱤ ᱞᱮᱜᱟᱭᱮᱭᱟ ᱵᱚ᱾ ᱟᱪᱪᱷᱟ, ᱢᱟᱹᱡᱷᱤ ᱠᱟᱱᱟ ᱪᱚ ᱵᱟᱝ, ᱢᱮᱱᱠᱷᱟᱱ ᱫᱟᱹᱲᱦᱤ ᱛᱟᱭ ᱫᱚ ᱢᱟᱹᱡᱷᱤ ᱞᱮᱠᱟᱱᱟᱜ ᱠᱟᱱ ᱜᱮᱭᱟ᱾ ᱜᱚᱢᱠᱮ, ᱟᱵᱮᱱ ᱪᱮᱫ ᱢᱟᱹᱡᱷᱤ ᱠᱟᱱᱟ ᱵᱮᱱ? ᱢᱟᱹᱡᱷᱤ ᱠᱟᱱᱟ ᱵᱮᱱ ᱪᱮ? ᱚᱠᱟ ᱟᱛᱳ ᱨᱮᱱ? ᱵᱟᱝᱜᱟᱞ ᱨᱮᱱ᱾ ᱟᱵᱤᱱᱟᱜ ᱴᱷᱤᱠᱟᱹᱱᱟ ᱱᱟᱥᱮ ᱞᱟᱹᱭ ᱵᱤᱱ᱾ ᱵᱚᱲᱚ ᱜᱚᱡᱽᱪᱟᱯᱚ᱾ ᱛᱷᱟᱱᱟ? ᱛᱷᱟᱱᱟ ᱜᱳᱯᱟᱞᱯᱩᱨ᱾ ᱡᱮᱞᱟ? ᱡᱮᱞᱟ ᱠᱟᱴᱤᱦᱟᱨ? ᱩᱛᱛᱚᱨ ᱫᱤᱱᱟᱡᱽᱯᱩᱨ᱾ ᱵᱟᱝᱜᱟᱞ? ᱫᱤᱱᱟᱡᱽᱯᱩᱨ, ᱵᱟᱝᱜᱟᱞ᱾ ᱵᱟᱝᱜᱟᱞ ᱠᱷᱚᱱ ᱦᱮᱡ ᱟᱠᱟᱱᱟ᱾ ᱱᱤᱭᱟᱹ ᱫᱟᱹᱲᱦᱤ ᱛᱮᱜᱮ ᱧᱮᱞ ᱴᱷᱤᱠᱟᱹᱜᱚᱜ ᱠᱟᱱᱟ ᱡᱮ ᱱᱩᱭ ᱫᱚ ᱢᱟᱹᱡᱷᱤ ᱠᱟᱱᱟ᱾ ᱢᱮᱱᱠᱷᱟᱱ ᱱᱚᱝᱠᱟ ᱢᱟᱹᱡᱷᱤᱭᱟᱜ ᱩᱯᱨᱩᱢ ᱥᱟᱱᱛᱟᱲ ᱛᱟᱞᱟᱨᱮ ᱚᱠᱚᱨ ᱧᱮᱞᱚᱜᱚᱜ ᱠᱟᱱᱟ? ᱥᱚᱢᱟᱡᱽ ᱛᱟᱞᱟᱨᱮ ᱚᱠᱚᱭ ᱧᱮᱞᱚᱜᱚᱜ ᱠᱟᱱᱟ? ᱢᱮᱱᱠᱷᱟᱱ ᱱᱩᱭ ᱴᱷᱮᱱ ᱩᱯᱨᱩᱢ ᱧᱮᱞᱚᱜᱚᱜ ᱠᱟᱱᱟ ᱡᱮ ᱵᱟᱝ, ᱱᱩᱭ ᱢᱤᱫᱴᱮᱱ ᱥᱟᱱᱛᱟᱲ ᱨᱮᱱ ᱢᱟᱹᱡᱷᱤ ᱠᱟᱱᱟᱭ, ᱢᱤᱫᱴᱮᱱ ᱟᱛᱳ ᱨᱮᱱ ᱢᱟᱹᱡᱷᱤ ᱠᱟᱱᱟᱭ᱾ ᱟᱨᱦᱚᱸ ᱪᱮᱫ ᱞᱟᱹᱜᱤᱫ ᱠᱚ ᱡᱟᱣᱨᱟ ᱟᱠᱟᱱ ᱛᱟᱵᱚᱱᱟ ᱟᱵᱚᱨᱮᱱ ᱱᱩᱠᱩ ᱢᱟᱹᱡᱷᱤ ᱠᱚ, ᱢᱟᱯᱟᱧᱡᱷᱤ ᱠᱚ, ᱢᱚᱬᱮ ᱠᱚ, ᱟᱨᱦᱚᱸ ᱜᱚᱜᱚ ᱠᱚ ᱛᱟᱠᱚ, ᱟᱵᱚ ᱥᱟᱱᱟᱢᱟᱜ ᱵᱚᱱ ᱵᱟᱲᱟᱭᱟᱵᱚᱱ᱾ ᱟᱨ ᱱᱚᱰᱮ ᱵᱚᱱ ᱧᱮᱞ ᱧᱟᱢᱮᱫ ᱠᱟᱱᱟ, ᱱᱚᱰᱮ ᱢᱤᱫᱴᱮᱱ ᱵᱳᱭ ᱧᱮᱞ ᱧᱟᱢᱚᱜᱚᱜ ᱠᱟᱱᱟ, ᱡᱟᱦᱟᱸ ᱫᱚ ᱥᱟᱨᱱᱟ ᱫᱷᱚᱨᱚᱢ ᱚᱞ ᱢᱮᱱᱟᱜ ᱟᱠᱟᱫᱟ᱾ ᱟᱨ ᱱᱚᱣᱟ ᱜᱟᱭᱤᱰ ᱞᱟᱭᱤᱱ ᱞᱮᱠᱟᱱᱟᱜ ᱡᱟᱦᱟᱱᱟᱜ ᱜᱮ ᱦᱩᱭᱩᱜᱼᱟ ᱱᱟᱦᱟᱜ, ᱚᱸᱰᱮ ᱥᱟᱞᱠᱷᱟᱱ ᱢᱩᱨᱢᱩᱣᱟᱜ ᱵᱳᱭ ᱵᱚᱱ ᱧᱮᱞ ᱧᱟᱢᱮᱫ ᱠᱟᱱᱟ ᱵᱚᱱ᱾ ᱟᱨ ᱥᱚᱸᱜᱮ ᱛᱮ ᱱᱚᱰᱮ ᱟᱹᱰᱤ ᱜᱟᱱ ᱵᱳᱭ ᱦᱮᱱᱟᱜ ᱟᱠᱟᱫᱟ᱾ ᱟᱨ ᱱᱚᱰᱮ ᱡᱟᱦᱟᱸ ᱵᱚᱱ ᱧᱮᱞᱮ ᱠᱟᱱ ᱱᱩᱭ, ᱡᱟᱦᱟᱸ ᱟᱵᱚ ᱵᱷᱟᱨᱚᱛ ᱫᱤᱥᱚᱢ ᱨᱮᱭᱟᱜ ᱡᱟᱦᱟᱸ ᱫᱚ MP ᱵᱷᱳᱴ ᱦᱩᱭᱮᱱᱟ, ᱟᱵᱚ ᱱᱚᱣᱟ MP ᱵᱷᱳᱴ ᱨᱮ ᱛᱤᱸᱜᱩ ᱞᱮᱱᱟ ᱱᱩᱭ ᱵᱤᱥᱥᱚᱱᱟᱛᱷ ᱜᱚᱢᱠᱮ ᱦᱟᱸᱜ ᱧᱩᱛᱩᱢ ᱛᱟᱭ ᱫᱚ ᱱᱟᱦᱟᱜ, ᱟᱨᱦᱚᱸ ᱯᱩᱨᱟᱹ ᱦᱟᱸᱜ ᱵᱚᱱ ᱵᱟᱰᱟᱭᱮᱭᱟ ᱱᱟᱦᱟᱜ᱾ ᱟᱫᱚ ᱢᱟᱲᱟᱝ ᱱᱚᱰᱮ ᱟᱵᱚᱨᱮᱱ ᱜᱚᱢᱠᱮ ᱦᱟᱸᱜ ᱢᱤᱫᱴᱮᱱ ᱨᱚᱲᱮᱫ ᱠᱟᱱᱟᱭ, ᱨᱚᱲ ᱢᱩᱪᱟᱹᱫ ᱠᱟᱜ ᱞᱮᱜᱮ᱾ ᱟᱫᱚ ᱱᱟᱦᱟᱜ ᱯᱩᱨᱟᱹ ᱰᱤᱴᱮᱞ ᱵᱚᱱ ᱵᱟᱰᱟᱭᱟ ᱡᱮ ᱱᱩᱭ 2024 ᱨᱮ ᱡᱟᱦᱟᱸ ᱤᱞᱮᱠᱥᱚᱱ ᱨᱮ ᱛᱤᱸᱜᱩ ᱞᱮᱱᱟᱭ ᱟᱨ ᱛᱤᱱᱟᱹᱜ ᱜᱟᱱ ᱵᱷᱳᱴ ᱮ ᱧᱟᱢ ᱞᱮᱫᱟ ᱟᱨ ᱪᱮᱫ ᱠᱚ ᱪᱮᱫ ᱠᱚ ᱠᱷᱟᱹᱛᱤᱨ ᱛᱮ ᱛᱤᱦᱤᱧ ᱱᱩᱱᱟᱹᱜ ᱜᱟᱱ ᱦᱚᱲ ᱮ ᱦᱚᱦᱚ ᱠᱟᱜ ᱠᱚᱣᱟᱭ, ᱡᱟᱣᱨᱟ ᱟᱠᱟᱫ ᱠᱚᱣᱟᱭ, ᱵᱤᱦᱟᱨ ᱠᱷᱚᱱ, ᱵᱟᱝᱜᱟᱞ ᱠᱷᱚᱱ ᱥᱮᱴᱮᱨ ᱠᱟᱱᱟ ᱠᱚ ᱱᱩᱭᱟᱜ ᱫᱩ ᱫᱤᱞᱟᱹᱭ ᱛᱮ, ᱥᱟᱱᱟᱢᱟᱜ ᱵᱚᱱ ᱵᱟᱰᱟᱭᱟᱵᱚᱱ᱾ ᱢᱟᱲᱟᱝ ᱱᱚᱣᱟ ᱱᱩᱠᱩᱣᱟᱜ ᱠᱟᱛᱷᱟ ᱠᱚ ᱪᱟᱵᱟ ᱞᱮᱱ ᱜᱮ ᱱᱟᱦᱟᱜ, ᱟᱫᱚ ᱦᱟᱸᱜ ᱵᱚᱱ, ᱱᱚᱰᱮ ᱯᱮ ᱧᱮᱞᱮᱫ ᱠᱚ ᱛᱟᱵᱚᱱᱟ, ᱟᱹᱰᱤ ᱥᱟᱸᱜᱮ ᱦᱚᱲ ᱠᱚ ᱡᱟᱣᱨᱟ ᱟᱠᱟᱱ ᱛᱟᱵᱚᱱᱟ᱾ ᱱᱚᱣᱟ ᱥᱟᱢᱟᱝ ᱨᱮᱜᱮ ᱧᱮᱞ ᱯᱮ, ᱟᱨᱦᱚᱸ ᱢᱟᱹᱡᱷᱤ ᱛᱷᱟᱱ ᱢᱮᱱᱟᱜ ᱟᱠᱟᱫ ᱠᱚᱣᱟ᱾ ᱟᱨ ᱱᱚᱰᱮ ᱠᱚ ᱵᱚᱸᱜᱟ ᱵᱩᱨᱩ ᱟᱠᱟᱫ ᱠᱚ᱾ ᱛᱤᱦᱤᱧ ᱥᱤᱸᱜᱮ ᱢᱟᱦᱟ ᱠᱟᱱᱟ, ᱥᱤᱸᱜᱮ ᱢᱟᱦᱟ ᱢᱟᱱᱮ ᱛᱤᱦᱤᱧ ᱫᱚ ᱪᱟᱸᱫᱚᱭ ᱩᱯᱮᱞ ᱞᱮᱱᱟ᱾ ᱪᱮᱫ ᱜᱚᱢᱠᱮ, ᱚᱱᱠᱟ ᱜᱮ ᱵᱟᱰᱟᱭ ᱜᱮᱭᱟ ᱯᱮ ᱛᱤᱦᱤᱧ ᱪᱟᱸᱫᱚᱭ ᱩᱯᱮᱞ ᱞᱮᱱᱟ? ᱛᱤᱱᱟᱹᱜ ᱦᱚᱲ ᱯᱮ ᱵᱟᱰᱟᱭᱟ ᱛᱤᱦᱤᱧ ᱪᱟᱸᱫᱚᱭ ᱩᱯᱮᱞ ᱞᱮᱱᱟ? ᱢᱟᱥᱮ ᱞᱟᱹᱭ ᱛᱟᱵᱚᱱ ᱯᱮ ᱢᱚᱪᱟᱛᱮ, ᱛᱤᱦᱤᱧ ᱪᱟᱸᱫᱚᱭ ᱩᱯᱮᱞ ᱞᱮᱱᱟ ᱛᱤᱦᱤᱧ᱾ ᱛᱤᱦᱤᱧ ᱫᱤᱱ ᱪᱟᱸᱫᱚᱭ ᱩᱯᱮᱞ ᱞᱮᱱᱟ, ᱚᱱᱟ ᱛᱮᱜᱮ ᱛᱤᱦᱤᱧ ᱫᱚ ᱥᱤᱸᱜᱮ ᱢᱟᱦᱟ ᱠᱚ ᱢᱮᱛᱟᱜᱼᱟ᱾ ᱟᱫᱚ ᱱᱚᱣᱟ ᱥᱤᱸᱜᱮ ᱢᱟᱦᱟ ᱦᱤᱞᱳᱜ ᱨᱮᱜᱮ ᱛᱤᱦᱤᱧ ᱱᱚᱰᱮ ᱩᱱᱟᱹᱜ ᱥᱟᱸᱜᱮ ᱦᱚᱲ ᱠᱚ ᱡᱟᱣᱨᱟ ᱟᱠᱟᱱᱟ᱾ ᱦᱩᱭ ᱫᱟᱲᱮᱭᱟᱜᱼᱟ ᱱᱤᱭᱟᱹ ᱛᱟᱞᱟᱨᱮ ᱟᱹᱰᱤ ᱜᱟᱱ ᱦᱚᱲ ᱵᱟᱝ ᱠᱚ ᱵᱟᱲᱟᱭᱟ ᱛᱤᱦᱤᱧ ᱥᱤᱸᱜᱮ ᱢᱟᱦᱟ ᱠᱟᱱᱟ, ᱥᱤᱧ ᱪᱟᱸᱫᱚᱭ ᱩᱯᱮᱞ ᱞᱮᱱᱟ᱾ ᱢᱮᱱᱠᱷᱟᱱ ᱛᱤᱦᱤᱧ ᱵᱚᱱ ᱵᱟᱰᱟᱭ ᱠᱮᱫᱟ ᱫᱤᱥᱚᱢ ᱠᱷᱚᱵᱚᱨ ᱛᱟᱞᱟᱛᱮ ᱟᱨ ᱥᱟᱢᱟᱝ ᱨᱮ ᱢᱟᱹᱡᱷᱤ ᱛᱷᱟᱱ ᱢᱮᱱᱟᱜ ᱠᱷᱟᱹᱛᱤᱨ ᱛᱮ᱾ ᱪᱚᱞᱚ ᱵᱚᱱ ᱵᱟᱰᱟᱭ ᱠᱟᱜ ᱞᱮᱜᱮ ᱛᱤᱦᱤᱧ ᱚᱠᱚᱭᱟᱜ ᱫᱩ ᱫᱮᱞᱟᱛᱮ ᱩᱱᱟᱹᱜ ᱥᱟᱸᱜᱮ ᱦᱚᱲ ᱛᱤᱦᱤᱧ ᱱᱚᱣᱟ ᱫᱟᱜ ᱡᱟᱹᱲᱤ ᱫᱤᱱ ᱨᱮᱦᱚᱸ ᱠᱚ ᱥᱮᱴᱮᱨ ᱟᱠᱟᱱᱟ ᱠᱚ᱾ ᱚᱠᱚᱭ ᱫᱚ ᱜᱟᱹᱰᱤ ᱛᱮ, ᱚᱠᱚᱭ ᱫᱚ ᱥᱟᱭᱠᱮᱞ ᱛᱮ, ᱚᱠᱚᱭ ᱫᱚ ᱢᱚᱴᱚᱨ ᱥᱟᱭᱠᱮᱞ ᱛᱮ, ᱚᱠᱚᱭ ᱫᱚ ᱯᱷᱟᱭᱴᱟᱨ ᱠᱚᱛᱮ, ᱟᱨᱦᱚᱸ ᱟᱠᱚᱣᱟᱜ ᱚᱠᱟ ᱠᱚ ᱡᱚᱜᱟᱲ ᱢᱮᱱᱟᱜᱼᱟ, ᱚᱱᱟ ᱠᱚ ᱡᱚᱜᱟᱲ ᱛᱮᱠᱚ ᱥᱮᱴᱮᱨ ᱟᱠᱟᱱᱟ᱾ ᱫᱮᱞᱟ ᱵᱚᱱ ᱵᱟᱰᱟᱭ ᱠᱟᱜ ᱞᱮᱜᱮ ᱟᱥᱚᱞ ᱠᱟᱛᱷᱟ᱾ ᱜᱚᱢᱠᱮ, ᱟᱹᱞᱤᱧ ᱞᱤᱧ ᱧᱮᱞ ᱞᱮᱜᱼᱟ, ᱟᱹᱞᱤᱧ ᱱᱤᱭᱩᱡᱽ ᱠᱚᱨᱮ ᱞᱤᱧ ᱧᱮᱞ ᱞᱮᱜᱼᱟ, ᱟᱵᱮᱱ ᱚᱠᱟ ᱦᱤᱞᱳᱜ ᱵᱮᱱ ᱱᱚᱢᱤᱱᱮᱥᱚᱱᱟ, 2024 ᱨᱮ ᱡᱟᱦᱟᱸ ᱫᱚ ᱞᱳᱠᱥᱚᱵᱷᱟ ᱡᱟᱦᱟᱸ ᱵᱷᱳᱴ ᱦᱩᱭᱮᱱᱟ ᱟᱨ ᱥᱚᱨᱠᱟᱨ ᱦᱚᱸᱠᱚ ᱛᱮᱭᱟᱨ ᱥᱟᱹᱛ ᱮᱱᱟ, ᱢᱮᱱᱠᱷᱟᱱ ᱟᱵᱮᱱᱟᱜ ᱚᱱᱟ ᱤᱞᱮᱠᱥᱚᱱ ᱨᱮᱭᱟᱜ ᱢᱟᱲᱟᱝ ᱦᱟᱸᱜ ᱞᱟᱹᱭ ᱵᱮᱱ, ᱟᱫᱚ ᱩᱱᱟᱹᱜ ᱥᱟᱸᱜᱮ ᱦᱚᱲ ᱠᱚ ᱡᱟᱣᱨᱟ ᱟᱠᱟᱱ, ᱛᱟᱨᱯᱚᱨᱮ ᱦᱟᱸᱜ ᱚᱱᱟ ᱠᱚ ᱠᱟᱛᱷᱟ ᱦᱟᱸᱜ ᱞᱤᱧ ᱠᱩᱠᱞᱤᱭᱮᱫ ᱵᱮᱱᱟ᱾ ᱢᱟᱲᱟᱝ ᱫᱚ ᱠᱟᱹᱴᱤᱡ ᱢᱟᱪᱷᱟᱛᱮ, ᱠᱷᱟᱴᱚ ᱢᱟᱪᱷᱟᱛᱮ ᱚᱱᱟ ᱞᱳᱠᱥᱚᱵᱷᱟ ᱨᱮ ᱡᱟᱦᱟᱸ ᱵᱮᱱ ᱛᱤᱸᱜᱩᱭᱮᱱᱟ, ᱠᱤᱥᱟᱱᱜᱚᱸᱡᱽ ᱱᱚᱣᱟ ᱞᱳᱠᱥᱚᱵᱷᱟ ᱨᱮ ᱥᱟᱱᱛᱟᱲ ᱫᱚ ᱯᱟᱞᱮ ᱱᱚᱝᱠᱟ ᱫᱚ ᱵᱟᱝ ᱠᱚ ᱛᱤᱸᱜᱩ ᱵᱟᱲᱟ ᱟᱠᱟᱱᱟ ᱟᱨ ᱱᱩᱱᱟᱹᱜ ᱥᱟᱸᱜᱮ ᱵᱷᱳᱴ ᱦᱚᱸ ᱵᱟᱝ ᱠᱚ ᱧᱟᱢ ᱟᱠᱟᱫᱼᱟ, ᱟᱵᱮᱱ ᱡᱟᱦᱟᱸ ᱵᱷᱳᱴ ᱵᱮᱱ ᱧᱟᱢ ᱞᱮᱫ, ᱛᱚ ᱚᱱᱟ ᱠᱟᱹᱴᱤᱡ ᱞᱟᱹᱭ ᱵᱮᱱ ᱢᱟ᱾ ᱤᱧᱟᱹᱜ ᱧᱩᱛᱩᱢ ᱫᱚ, ᱤᱧ ᱫᱚ ᱱᱟᱦᱟᱜ ᱵᱤᱥᱥᱚᱱᱟᱛᱷ ᱴᱩᱰᱩ᱾ ᱟᱨ ᱥᱟᱶᱛᱟ ᱥᱩᱥᱟᱹᱨᱤᱭᱟᱹ ᱞᱮᱠᱟ ᱛᱮᱫᱚ ᱱᱟᱦᱟᱜ ᱤᱧ ᱥᱚᱢᱟᱡᱽ ᱥᱮᱵᱟ ᱨᱮ ᱤᱧ ᱟᱹᱰᱤ ᱟᱭᱢᱟ ᱫᱤᱱ ᱠᱷᱚᱱ ᱜᱮ ᱤᱧ ᱢᱤᱱᱟᱹᱧᱟ᱾ ᱟᱨ ᱥᱚᱢᱟᱡᱽ ᱥᱮᱵᱟ ᱫᱚ ᱤᱧ ᱫᱚ ᱦᱚᱲ ᱠᱚ ᱜᱚᱲᱚ ᱜᱚᱯᱚᱲᱚ ᱫᱚ ᱟᱹᱰᱤ ᱟᱸᱴᱤᱧ ᱠᱩᱥᱤᱭᱟᱜᱼᱟ, ᱢᱚᱱᱮ ᱤᱪᱪᱷᱩᱠ ᱤᱧ ᱫᱚ ᱢᱤᱱᱟᱹᱧᱟ᱾ ᱟᱫᱚ ᱱᱤᱛ ᱫᱚ ᱦᱟᱸᱜ ᱵᱚᱨᱛᱚᱢᱟᱱ ᱞᱮᱠᱟ ᱛᱮᱫᱚ ᱱᱟᱦᱟᱜ ᱟᱵᱚ ᱡᱟᱦᱟᱸ ᱫᱚ ᱟᱹᱫᱤᱵᱟᱹᱥᱤ ᱥᱮᱸᱜᱮᱞ ᱮᱵᱷᱮᱱ ᱥᱟᱢᱟᱡᱤᱠ ᱥᱚᱝᱜᱚᱴᱷᱚᱱ ᱪᱟᱞᱟᱜ ᱠᱟᱱᱟ, ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨ ᱛᱮ, ᱚᱱᱟ ᱴᱤᱢ ᱨᱮᱜᱮ ᱤᱧ ᱡᱚᱲᱟᱣ ᱠᱟᱱᱟ᱾ ᱟᱨ ᱚᱱᱟ ᱞᱮᱠᱟ ᱛᱮᱜᱮ ᱱᱟᱦᱟᱜ ᱵᱤᱦᱟᱨ ᱯᱨᱚᱫᱮᱥ ᱚᱫᱷᱭᱚᱠᱥ ᱨᱮ ᱠᱟᱹᱢᱤ ᱤᱧ ᱫᱚ ᱦᱟᱸᱜ ᱢᱤᱱᱟᱹᱧᱟ᱾ ᱟᱫᱚ ᱱᱤᱭᱟᱹ ᱵᱟᱨ ᱱᱚᱜᱼᱚᱭ ᱟᱹᱰᱤᱜᱟᱱ ᱟᱞᱮ ᱥᱚᱢᱟᱡᱽ ᱱᱤᱭᱟᱹ ᱡᱮᱞᱟ ᱨᱮ ᱢᱟᱲᱟᱝ ᱠᱷᱚᱡ ᱦᱚᱸ ᱦᱚᱲ ᱥᱟᱞᱟᱜ ᱤᱧ ᱧᱟᱯᱟᱢ ᱠᱟᱱᱟ, ᱩᱱᱠᱩ ᱥᱟᱞᱟᱜ ᱤᱧ ᱜᱟᱛᱮ ᱠᱟᱱᱟ, ᱦᱚᱲᱟᱜ ᱚᱵᱚᱥᱛᱟ ᱠᱚᱧ ᱧᱮᱞ ᱟᱠᱟᱫᱼᱟ᱾ ᱛᱚ ᱤᱧᱟᱹᱜ ᱢᱤᱫᱴᱮᱱ ᱩᱭᱦᱟᱹᱨ ᱵᱷᱟᱵᱽᱱᱟ ᱛᱟᱦᱮᱸ ᱠᱟᱱᱟ, ᱵᱟᱝ ᱤᱧ ᱢᱤᱫᱴᱮᱱ ᱱᱩᱠᱩᱣᱟᱜ ᱥᱚᱝᱵᱤᱫᱷᱟᱱᱤᱠ ᱚᱫᱷᱤᱠᱟᱨ ᱪᱮᱫ ᱞᱮᱠᱟᱛᱮ ᱱᱩᱠᱩ ᱟᱠᱚ ᱠᱚ ᱧᱟᱢᱟ᱾ ᱛᱚ ᱚᱱᱟ ᱤᱧ ᱵᱟᱰᱟᱭ ᱧᱟᱢ ᱠᱮᱜᱼᱟ, ᱵᱟᱝ ᱱᱤᱭᱟᱹ ᱫᱚ ᱥᱚᱝᱵᱤᱫᱷᱟᱱ ᱚᱫᱷᱤᱠᱟᱨ ᱫᱚ ᱛᱮᱦᱮᱧ ᱟᱢ ᱢᱤᱫᱴᱮᱱ ᱮᱢᱯᱤ ᱮᱢᱮᱞᱮ ᱜᱮ ᱟᱢ ᱢᱤᱫᱴᱮᱱ ᱵᱤᱠᱟᱥ ᱨᱮᱱᱟᱜ ᱠᱟᱛᱷᱟ ᱞᱳᱠᱥᱚᱵᱷᱟ ᱨᱮ ᱥᱮᱴᱮᱨ ᱫᱟᱲᱮᱭᱟᱜᱼᱟ, ᱵᱤᱫᱷᱟᱱ ᱥᱚᱵᱷᱟ ᱨᱮ ᱮᱢᱮᱞᱮ ᱥᱮᱴᱮᱨ ᱫᱟᱲᱮᱭᱟᱜᱼᱟ᱾ ᱟᱨ ᱢᱤᱫᱴᱮᱱ ᱟᱢᱟᱜ ᱫᱚ ᱢᱤᱫᱴᱮᱱ ᱫᱟᱢᱟᱱᱟᱜ ᱦᱚᱲᱮᱢ ᱦᱩᱭᱩᱜᱚᱜᱼᱟ, ᱚᱱᱟ ᱯᱟᱵᱽᱞᱤᱠ ᱠᱚᱣᱟᱜ ᱡᱟᱦᱟᱸ ᱥᱮᱵᱟ ᱨᱮᱱᱟᱜ ᱤᱪᱪᱷᱟ ᱢᱮᱱᱟᱜ ᱠᱷᱟᱡ, ᱛᱚ ᱯᱟᱵᱽᱞᱤᱠᱟᱜ ᱠᱟᱛᱷᱟ ᱟᱢ ᱚᱱᱟ ᱠᱚ ᱡᱟᱭᱜᱟ ᱨᱮᱢ ᱥᱮᱴᱮᱨ ᱫᱟᱲᱮᱭᱟᱜᱼᱟ᱾ ᱟᱫᱚ ᱚᱱᱟ ᱞᱮᱠᱟ ᱛᱮᱜᱮ ᱤᱧᱟᱹᱜ ᱢᱤᱫᱴᱮᱱ ᱩᱭᱦᱟᱹᱨ ᱵᱷᱟᱵᱽᱱᱟ ᱛᱟᱦᱮᱸ ᱠᱟᱱᱟ᱾ ᱛᱚ ᱟᱹᱰᱤ ᱟᱭᱢᱟ ᱫᱤᱱ ᱠᱷᱚᱡ ᱜᱮ ᱢᱤᱫᱴᱮᱱ ᱚᱠᱛᱚ ᱚᱱᱠᱟᱱᱟᱜ ᱟᱯᱱᱟᱨ ᱴᱷᱮᱱ ᱩᱭᱦᱟᱹᱨ ᱛᱟᱦᱮᱸ ᱠᱟᱱᱟ ᱠᱤ ᱦᱤᱡᱩᱜ ᱠᱟᱱ ᱫᱤᱱ ᱨᱮᱦᱚᱸ ᱤᱧ ᱦᱚᱸ ᱢᱤᱫᱴᱮᱱ ᱮᱢᱯᱤ ᱨᱮ ᱱᱚᱢᱤᱱᱮᱥᱚᱱ ᱨᱮ ᱤᱧ ᱮᱢᱟ, ᱥᱮ ᱤᱧ ᱦᱚᱸ ᱢᱤᱫᱴᱮᱱ ᱠᱮᱱᱰᱤᱰᱮᱴ ᱞᱮᱠᱟᱧ ᱦᱩᱭᱩᱜ ᱢᱟ, ᱤᱧ ᱦᱚᱸᱧ ᱞᱟᱹᱲᱦᱟᱹᱭ ᱢᱟ, ᱟᱨ ᱡᱟᱱᱛᱟ ᱠᱚᱠᱚ ᱠᱩᱥᱤ ᱞᱮᱱ ᱠᱷᱟᱡ, ᱩᱱᱠᱩ ᱤᱧ ᱥᱟᱸᱜᱮ ᱵᱷᱳᱴ ᱠᱚ ᱮᱢ ᱞᱮᱱᱠᱷᱟᱡ, ᱮᱱᱠᱷᱟᱱ ᱤᱧ ᱡᱤᱛᱠᱟᱹᱨᱚᱜᱼᱟ, ᱮᱱᱠᱷᱟᱱ ᱡᱟᱱᱛᱟ ᱠᱚᱣᱟᱜ, ᱯᱟᱵᱽᱞᱤᱠ ᱠᱚᱣᱟᱜ ᱠᱟᱛᱷᱟ ᱤᱧ ᱞᱳᱠᱥᱚᱵᱷᱟ ᱨᱤᱧ ᱫᱚᱦᱚ ᱫᱟᱲᱮᱭᱟᱜᱼᱟ, ᱟᱨ ᱩᱱᱠᱩᱣᱟᱜ ᱚᱫᱷᱤᱠᱟᱨ ᱞᱟᱹᱜᱤᱫ ᱤᱧᱤᱧ ᱞᱟᱹᱲᱦᱟᱹᱭᱟ, ᱢᱤᱫᱴᱮᱱ ᱤᱪᱪᱷᱟ ᱛᱟᱦᱮᱸ ᱠᱟᱱᱟ᱾ ᱟᱫᱚ ᱱᱚᱜᱼᱚᱭ ᱥᱩᱡᱳᱜᱽ ᱡᱟᱦᱟᱸ ᱱᱚᱜᱼᱚᱭ 2024 ᱨᱮ ᱡᱟᱦᱟᱸ ᱫᱚ ᱞᱳᱠᱥᱚᱵᱷᱟ ᱤᱞᱮᱠᱥᱚᱱ, ᱛᱚ ᱱᱤᱭᱟᱹ ᱨᱮ ᱤᱧ ᱥᱟᱢᱟᱡᱤᱠ ᱥᱚᱝᱜᱚᱴᱷᱚᱱᱟᱜ ᱜᱚᱲᱚ ᱛᱮ, ᱟᱹᱛᱩ ᱢᱟᱹᱡᱷᱤ ᱠᱚᱣᱟᱜ ᱨᱟᱭ ᱢᱚᱥᱚᱨᱟ, ᱱᱩᱠᱩ ᱠᱚᱣᱟᱜ ᱜᱚᱲᱚ ᱜᱚᱯᱚᱲᱚ ᱛᱮᱜᱮ ᱥᱟᱞᱦᱟ ᱠᱟᱛᱮᱫ ᱜᱮ ᱤᱧ ᱱᱚᱢᱤᱱᱮᱥᱚᱱ ᱠᱮᱜᱼᱟ ᱱᱤᱭᱟᱹ ᱞᱳᱠᱥᱚᱵᱷᱟ ᱤᱞᱮᱠᱥᱚᱱ ᱨᱮ᱾ ᱟᱨ ᱞᱳᱠᱥᱚᱵᱷᱟ ᱤᱞᱮᱠᱥᱚᱱ ᱫᱚ ᱦᱟᱸᱜ ᱯᱟᱹᱦᱤᱞ ᱫᱷᱟᱢ ᱜᱮ ᱱᱚᱝᱠᱟ ᱜᱮ ᱪᱩᱱᱟᱣ ᱞᱟᱹᱲᱦᱟᱹᱭ ᱦᱩᱭᱩᱜ ᱠᱟᱱᱟ᱾ ᱤᱧ ᱫᱚ ᱡᱤᱵᱚᱱ ᱨᱮ ᱛᱤᱥ ᱦᱚᱸ ᱨᱟᱡᱽᱱᱤᱛᱤᱠ ᱞᱮᱠᱟ ᱨᱮ ᱟᱪᱪᱷᱟ ᱜᱚᱢᱠᱮ, ᱠᱩᱞᱤᱭᱮᱫ ᱵᱮᱱᱟᱞᱤᱧ ᱦᱟᱸᱜ, ᱟᱵᱮᱱ ᱱᱚᱜᱼᱚᱭ ᱱᱚᱢᱤᱱᱮᱥᱚᱱ ᱦᱤᱞᱳᱜ ᱛᱤᱱᱟᱹᱜ ᱴᱟᱠᱟ ᱠᱷᱚᱨᱪᱟ ᱞᱮᱱ ᱛᱟᱵᱮᱱᱟ? ᱟᱹᱰᱤ ᱜᱟᱱ ᱟᱵᱚᱨᱮᱱ ᱥᱟᱱᱛᱟᱲ ᱵᱚᱭᱦᱟ ᱠᱚ ᱵᱟᱰᱟᱭ ᱠᱚ ᱨᱤᱠᱟᱹᱭᱟ ᱡᱮ ᱮᱢᱯᱤ ᱛᱤᱸᱜᱩᱭᱮᱱᱟ, ᱟᱹᱰᱤ ᱜᱟᱱ ᱴᱟᱠᱟ ᱞᱟᱜᱟᱜᱼᱟ ᱯᱟᱞᱮᱱ, ᱤᱧ ᱴᱷᱮᱱ ᱚᱱᱠᱟ ᱵᱟᱹᱱᱩᱜᱼᱟ᱾ ᱟᱫᱚ ᱚᱱᱟ ᱠᱟᱹᱴᱤᱡ ᱧᱚᱜ ᱞᱟᱹᱭ ᱵᱮᱱ ᱡᱮ ᱛᱤᱱᱟᱹᱜ ᱴᱟᱠᱟ ᱟᱵᱮᱱᱟᱜ ᱱᱚᱢᱤᱱᱮᱥᱚᱱ ᱛᱮ ᱠᱷᱚᱨᱪᱟ ᱞᱮᱱᱟ, ᱛᱤᱱᱟᱹᱜ ᱜᱟᱱ? ᱚᱱᱟ ᱫᱚ ᱱᱟᱦᱟᱜ ᱱᱚᱝᱠᱟ ᱠᱟᱱᱟ, ᱠᱤ ᱢᱟᱲᱟᱝ ᱫᱚ ᱱᱟᱦᱟᱜ NR ᱨᱚᱥᱤᱫ ᱠᱟᱴᱟᱣ ᱦᱩᱭᱩᱜᱼᱟ᱾ ᱟᱫᱚ NR ᱨᱚᱥᱤᱫ ᱫᱚ ᱥᱟᱢᱟᱱᱭᱚ ᱞᱟᱹᱜᱤᱫ ᱫᱚ, MP ᱞᱟᱹᱜᱤᱫ ᱫᱚ 25,000 ᱠᱟᱱᱟ᱾ ᱟᱫᱚ SC ST ᱫᱚ ᱚᱱᱟ ᱨᱮ ᱪᱷᱩᱴ ᱠᱚ ᱧᱟᱢᱟ, ᱦᱟᱯ ᱞᱟᱜᱟᱣ ᱠᱚᱣᱟ᱾ ᱛᱚ ᱤᱧ ᱫᱚ ST certificate ᱚᱱᱟ ᱨᱮ ᱞᱟᱜᱟᱣ ᱦᱩᱭᱩᱜᱼᱟ᱾ ᱛᱚ ᱤᱧ ᱫᱚ ST certificate ᱚᱱᱟ ᱨᱤᱧ ᱞᱟᱜᱟᱣ ᱠᱮᱫ ᱛᱮ ᱤᱧ ᱫᱚ 12,500 ᱴᱟᱠᱟ ᱜᱮ ᱤᱧ ᱫᱚ NR ᱨᱚᱥᱤᱫ ᱚᱱᱟ ᱨᱮ ᱞᱟᱜᱟᱣ ᱟᱹᱫᱤᱧᱟ, ᱚᱱᱟᱧ ᱠᱟᱴᱟᱣ ᱠᱮᱜᱼᱟ᱾ ᱟᱨ ᱤᱱᱟᱹ ᱠᱟᱛᱮᱫ ᱚᱸᱰᱮ ᱠᱷᱚᱡ ᱡᱟᱦᱟᱸ ᱯᱷᱚᱨᱚᱢ ᱠᱚ ᱧᱟᱢ ᱟᱱᱟ ᱯᱮᱨᱮᱡ ᱱᱚᱢᱤᱱᱮᱥᱚᱱ ᱞᱟᱹᱜᱤᱫ ᱛᱮ, ᱚᱱᱟ ᱯᱷᱚᱨᱚᱢ ᱫᱚ ᱢᱤᱫᱴᱮᱱ ᱮᱰᱵᱷᱳᱠᱮᱴ ᱡᱟᱦᱟᱸ ᱫᱚ ᱩᱠᱤᱞ ᱠᱚ ᱛᱟᱦᱮᱱᱟ ᱠᱳᱨᱴ ᱨᱮᱱ, ᱩᱱᱠᱩ ᱥᱟᱵ ᱠᱟᱛᱮᱫ ᱜᱮ ᱚᱱᱟ ᱫᱚ ᱯᱷᱚᱨᱚᱢ ᱠᱚ ᱵᱮᱥ ᱥᱟᱺᱦᱤᱡ ᱯᱮᱨᱮᱡ ᱦᱩᱭᱩᱜᱼᱟ ᱟᱨ ᱱᱚᱴᱨᱤ ᱦᱩᱭᱩᱜᱼᱟ᱾ ᱱᱚᱴᱨᱤ ᱠᱟᱛᱮᱫ ᱮᱱᱠᱷᱟᱱ ᱚᱱᱟ ᱱᱚᱢᱤᱱᱮᱥᱚᱱ ᱚᱱᱟ ᱯᱷᱟᱭᱤᱞ ᱦᱩᱭᱩᱜᱼᱟ᱾ ᱟᱫᱚ ᱡᱟᱦᱟᱸ ᱛᱤᱱᱟᱹᱜ ᱜᱮ ᱛᱮᱦᱮᱧ ᱩᱱᱠᱩ ᱟᱵᱚᱨᱮᱱ ᱩᱠᱤᱞ ᱢᱮᱱᱟᱜ ᱠᱚᱣᱟ, ᱩᱱᱠᱩ ᱫᱚ ᱡᱟᱦᱟᱸᱭ ᱠᱮᱱᱰᱤᱰᱮᱴ ᱤᱪᱪᱷᱟ ᱚᱱᱩᱥᱟᱨ ᱟᱡ ᱛᱤᱱᱟᱹᱜ ᱚᱠᱚᱭ ᱠᱚᱭ ᱫᱟᱲᱮᱭᱟᱭ ᱠᱟᱱᱟ, ᱚᱱᱟ ᱚᱱᱩᱥᱟᱨ ᱛᱮ ᱩᱱᱤ ᱯᱚᱭᱥᱟ ᱟᱡ ᱚᱸᱰᱮ ᱠᱷᱚᱡ ᱮ ᱦᱟᱛᱟᱣᱟ᱾ ᱚᱱᱟ ᱫᱚ ᱩᱱᱤ ᱩᱠᱤᱞ ᱪᱮᱛᱟᱱ ᱨᱮ, ᱩᱠᱤᱞᱟᱜ ᱫᱚ ᱡᱟᱦᱟᱱᱟᱜ ᱫᱚ ᱥᱯᱮᱥᱟᱞᱤ ᱵᱷᱟᱞᱮ ᱟᱠᱚᱣᱟᱜ ᱯᱷᱤᱥ ᱫᱚ ᱨᱮᱭᱟᱜ ᱨᱮᱴ ᱫᱚ ᱵᱟᱝ ᱛᱟᱦᱮᱱ ᱠᱟᱱᱟ᱾ ᱵᱟᱝ ᱛᱟᱦᱮᱱ ᱠᱟᱱᱟ, ᱟᱠᱚᱣᱟᱜ ᱢᱩ ᱢᱩᱞᱟᱭ ᱠᱟᱱᱟ, ᱟᱠᱚ ᱚᱠᱟᱴᱟᱜ ᱠᱚ ᱢᱮᱱᱟ ᱚᱱᱟ ᱜᱮ᱾ ᱟᱨ ᱜᱚᱢᱠᱮ ᱞᱤᱧ ᱢᱮᱱᱮᱫᱼᱟ, ᱚᱸᱰᱮ ᱡᱟᱦᱟᱸ DM ᱠᱚᱠᱚ ᱛᱟᱦᱮᱱ ᱠᱟᱱᱟ, ᱞᱟᱹᱴᱩ ᱞᱟᱹᱴᱩ ᱚᱯᱷᱤᱥᱟᱨ ᱠᱚ, ᱟᱨᱦᱚᱸ AC ᱜᱟᱹᱰᱤ ᱛᱮ, ᱵᱤᱞᱟᱨᱳ ᱛᱮ, ᱥᱠᱟᱨᱯᱤᱭᱳ ᱛᱮ, ᱟᱨᱦᱚᱸ ᱥᱤᱠᱩᱨᱤᱴᱤ ᱠᱚᱠᱚ ᱛᱟᱦᱮᱱ ᱠᱟᱱ ᱛᱟᱠᱚᱣᱟ, ᱱᱚᱝᱠᱟᱱ ᱱᱚᱝᱠᱟᱱ ᱠᱮᱱᱰᱤᱰᱮᱴ ᱠᱚ ᱟᱵᱮᱱ ᱠᱚ ᱥᱟᱢᱟᱝ ᱨᱮᱠᱚ ᱛᱤᱸᱜᱩ ᱟᱠᱟᱱ ᱛᱟᱦᱮᱱᱟ᱾ ᱟᱵᱮᱱ ᱩᱱ ᱥᱚᱢᱚᱭ ᱚᱱᱟ AC room ᱨᱮ ᱪᱮᱫ ᱞᱮᱠᱟ ᱵᱮᱱ ᱯᱷᱤᱞᱤᱝᱥ ᱮᱫ ᱠᱟᱱ ᱛᱟᱦᱮᱱᱟ? ᱱᱟᱥᱮᱭᱟᱜ ᱪᱮᱫ ᱞᱮᱠᱟ ᱵᱮᱱ ᱵᱩᱡᱮᱫ ᱠᱟᱱ ᱛᱟᱦᱮᱱᱟ, ᱪᱮᱫ ᱞᱮᱠᱟ ᱵᱮᱱ ᱟᱴᱠᱟᱨᱮᱫ ᱠᱟᱱ ᱛᱟᱦᱮᱱᱟ? ᱠᱟᱹᱴᱤᱡ ᱢᱟᱪᱷᱟ ᱞᱟᱹᱭ ᱵᱮᱱ ᱥᱮ, ᱚᱸᱰᱮ ᱵᱷᱤᱛᱨᱤ ᱨᱮ ᱡᱮ ᱵᱚᱛᱚᱨ ᱧᱚᱜ ᱵᱮᱱ ᱵᱩᱡᱷᱟᱹᱣᱮᱫ ᱠᱟᱱ ᱛᱟᱦᱮᱱᱟ ᱡᱮ ᱵᱟᱝ ᱟᱹᱰᱤ ᱞᱟᱹᱴᱩ ᱞᱟᱹᱴᱩ ᱠᱚ ᱠᱟᱱᱟ ᱠᱚ, ᱠᱤᱥᱟᱹᱬ ᱠᱤᱥᱟᱹᱬ ᱠᱚ ᱠᱟᱱᱟ ᱠᱚ, ᱴᱟᱠᱟ ᱵᱟᱞᱟ ᱠᱟᱱᱟ ᱠᱚ, AC ᱵᱟᱞᱟ ᱥᱤᱠᱩᱨᱤᱴᱤ ᱠᱚ ᱢᱮᱱᱟᱜ ᱠᱚ ᱛᱟᱠᱚᱣᱟ᱾ ᱚᱸᱰᱮ ᱚᱠᱚᱭ MP ᱱᱤᱛᱚᱜ ᱢᱮᱱᱟᱭ ᱠᱟᱫᱮᱭᱟ ᱠᱚᱝᱜᱨᱮᱥ ᱠᱷᱚᱱ, ᱞᱟᱦᱟ ᱛᱮᱦᱚᱸ ᱩᱱᱤ MP ᱛᱟᱦᱮᱸ ᱠᱟᱱᱟ, ᱩᱱᱤ ᱦᱚᱸᱭ ᱛᱟᱦᱮᱸ ᱠᱟᱱᱟ᱾ ᱟᱫᱚ ᱚᱸᱰᱮ ᱯᱷᱤᱞᱥ ᱪᱮᱫ ᱞᱮᱠᱟ ᱵᱮᱱ ᱟᱹᱭᱠᱟᱹᱣᱮᱫ ᱛᱟᱦᱮᱱᱟ? ᱟᱵᱚ ᱥᱟᱱᱛᱟᱲ ᱠᱚᱢᱟ ᱚᱯᱷᱤᱥ ᱵᱚᱞᱚᱜ ᱠᱚ ᱵᱚᱛᱚᱨᱚᱜᱼᱟ ᱠᱚ, ᱮᱱᱠᱷᱟᱱ ᱟᱵᱮᱱ ᱪᱮᱠᱟ ᱞᱮᱠᱟ ᱛᱮᱵᱮᱱ ᱥᱟᱦᱚᱥ ᱠᱮᱫᱟ? ᱦᱮᱸ, ᱚᱱᱟ ᱩᱱ ᱚᱠᱛᱚ ᱫᱚ ᱱᱟᱦᱟᱜ ᱤᱧ ᱫᱚ ᱮᱛᱚᱦᱚᱵ ᱠᱷᱚᱡ ᱜᱮ ᱤᱧ ᱫᱚ ᱱᱚᱢᱤᱱᱮᱥᱚᱱ ᱞᱟᱹᱜᱤᱫ ᱤᱧ ᱫᱚ ᱨᱟᱹᱥᱠᱟᱹ ᱥᱟᱞᱟᱜ ᱜᱮ ᱛᱟᱦᱮᱸ ᱠᱟᱱ ᱛᱤᱧᱟᱹ, ᱤᱧ ᱫᱚ ᱨᱟᱹᱥᱠᱟᱹ ᱥᱟᱞᱟᱜ ᱜᱮ ᱢᱤᱱᱟᱹᱧᱟ᱾ ᱟᱨ ᱚᱸᱰᱮ ᱦᱚᱸ ᱡᱟᱦᱟᱸ ᱤᱧ ᱩᱱ ᱚᱠᱛᱚ ᱡᱟᱦᱟᱸ ᱱᱚᱢᱤᱱᱮᱥᱚᱱ ᱯᱷᱟᱭᱤᱞ ᱞᱟᱹᱜᱤᱫ ᱚᱸᱰᱮ ᱡᱟᱦᱟᱸ ᱰᱤᱥᱴᱨᱤᱠᱴ ᱢᱮᱡᱤᱥᱴᱨᱮᱴ ᱢᱮᱱᱟᱭᱟ, ᱠᱟᱞᱮᱠᱴᱚᱨ, ᱩᱱᱤ ᱴᱷᱮᱱ ᱟᱞᱮ ᱞᱮ ᱵᱚᱞᱚᱭᱮᱱᱟ, ᱟᱞᱮ ᱯᱩᱱ ᱦᱚᱲ ᱞᱮ ᱥᱮᱱ ᱮᱱᱟ᱾ ᱟᱨ ᱯᱩᱱ ᱦᱚᱲ ᱥᱮᱱ ᱠᱟᱛᱮ ᱤᱧᱟᱹᱜ ᱟᱵᱮᱫᱚᱱ ᱩᱱᱤ ᱮᱢᱟᱣᱟᱫᱮᱭᱟ, ᱤᱧᱟᱹᱜ ᱟᱛᱟᱝ ᱠᱮᱫ ᱛᱤᱧᱟᱹ᱾ ᱟᱨ ᱟᱛᱟᱝ ᱠᱟᱛᱮᱫ ᱚᱸᱰᱮ ᱠᱷᱚᱱ ᱢᱤᱫᱴᱮᱱ ᱥᱚᱯᱚᱛ ᱜᱨᱚᱦᱚᱱ ᱯᱟᱲᱦᱟᱣ ᱞᱟᱹᱜᱤᱫ ᱤᱧ ᱢᱤᱫᱴᱮᱱ ᱮᱢᱟᱣᱫᱤᱧᱟ, ᱚᱱᱟ ᱯᱟᱲᱦᱟᱣ ᱦᱩᱭᱩᱜᱼᱟ᱾ ᱟᱫᱚ ᱦᱤᱱᱫᱤ ᱛᱮ ᱛᱟᱦᱮᱸ ᱠᱟᱱᱟ, ᱤᱧ ᱫᱚ ᱟᱹᱰᱤ ᱵᱮᱥ ᱥᱟᱺᱦᱤᱡ ᱤᱧ ᱯᱟᱲᱦᱟᱣ ᱠᱮᱜᱼᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱛᱤᱦᱤᱧ ᱫᱚ ᱢᱟᱱᱮ ᱱᱩᱭ ᱢᱤᱫᱴᱮᱱ ᱚᱯᱷᱤᱥᱟᱨ ᱥᱟᱢᱟᱝ ᱨᱮ ᱤᱧᱤᱧ ᱯᱟᱲᱦᱟᱣ ᱮᱫᱟ ᱢᱮᱱᱛᱮ ᱤᱧᱟᱹᱜ ᱡᱚᱛᱚ ᱦᱚᱲ ᱠᱚ ᱟᱸᱡᱚᱢᱮᱫ ᱠᱟᱱᱟ, ᱤᱧ ᱫᱚ ᱟᱹᱰᱤ ᱨᱟᱹᱥᱠᱟᱹᱧ ᱛᱟᱦᱮᱸ ᱠᱟᱱᱟ᱾ ᱟᱨ ᱚᱸᱰᱮ ᱫᱚ ᱟᱹᱰᱤ ᱜᱟᱱ ᱜᱟᱨᱰ ᱠᱚᱠᱚ ᱛᱟᱦᱮᱸ ᱠᱟᱱ ᱜᱮᱭᱟ, AC room ᱦᱚᱸ ᱛᱟᱦᱮᱸ ᱠᱟᱱ ᱜᱮᱭᱟ᱾ ᱟᱫᱚ ᱤᱧ ᱫᱚ ᱟᱹᱰᱤ ᱨᱟᱹᱥᱠᱟᱹᱧ ᱟᱴᱠᱟᱨᱤᱧ ᱵᱩᱡᱷᱟᱹᱣᱮᱫ ᱠᱟᱱ ᱛᱟᱦᱮᱸᱱ᱾ ᱟᱪᱪᱷᱟ ᱜᱚᱢᱠᱮ, ᱱᱤᱭᱟᱹ ᱨᱟᱹᱥᱠᱟᱹ ᱛᱟᱞᱟ ᱨᱮᱜᱮ ᱟᱨ ᱢᱤᱫᱴᱮᱡ ᱠᱟᱛᱷᱟ ᱞᱤᱧ ᱠᱩᱞᱤᱭᱮᱫ ᱵᱮᱱᱟ, ᱵᱚᱭᱮᱥ ᱦᱚᱸ ᱟᱹᱰᱤ ᱠᱚᱢᱟᱣ ᱜᱮᱛᱟ ᱵᱮᱱᱟ᱾ ᱟᱨ ᱱᱤᱭᱟᱹ ᱵᱚᱭᱮᱥ, ᱟᱵᱮᱱᱟᱜ ᱵᱚᱭᱮᱥ ᱠᱷᱚᱱ ᱠᱚᱢᱟᱣ ᱵᱚᱭᱮᱥ ᱨᱮᱱ ᱫᱚ ᱚᱠᱚᱭᱴᱟᱜ ᱠᱮᱱᱰᱤᱰᱮᱴ ᱦᱚᱸ ᱵᱟᱠᱚ ᱛᱟᱦᱮᱸ ᱠᱟᱱᱟ ᱥᱮ ᱪᱮᱫ? ᱚᱱᱟ ᱱᱟᱥᱮᱭᱟᱜ ᱵᱟᱰᱟᱭ ᱞᱟᱹᱭ ᱵᱮᱱ ᱥᱮ᱾ ᱟᱵᱮᱱᱟᱜ ᱵᱚᱭᱮᱥ ᱦᱤᱥᱟᱹᱵ ᱛᱮᱞᱤᱧ ᱢᱮᱱᱮᱫ ᱠᱟᱱᱟ, ᱟᱵᱮᱱ ᱡᱮ ᱚᱸᱰᱮ ᱠᱮᱱᱰᱤᱰᱮᱴ ᱛᱤᱱᱟᱹᱜ ᱵᱚᱭᱮᱥ ᱨᱮᱱ ᱰᱷᱮᱨ ᱠᱚ ᱛᱟᱦᱮᱸ ᱠᱟᱱᱟ? ᱦᱮᱸ᱾ ᱠᱮᱱᱰᱤᱰᱮᱴ ᱫᱚ ᱱᱟᱦᱟᱜ ᱟᱹᱞᱤᱧ ᱠᱷᱚᱱ ᱵᱚᱭᱮᱥ ᱦᱚᱸᱠᱚ ᱛᱟᱦᱮᱸ ᱠᱟᱱ ᱜᱮᱭᱟ᱾ ᱢᱟᱱᱮ ᱠᱟᱹᱴᱤᱡ ᱵᱚᱭᱮᱥ ᱫᱚ ᱪᱮᱫ ᱠᱮᱱᱰᱤᱰᱮᱴ ᱵᱷᱤᱛᱨᱤ ᱨᱮᱫᱚ ᱟᱵᱮᱱ ᱜᱮᱵᱮᱱ ᱛᱟᱦᱮᱸ ᱠᱟᱱᱟ? ᱵᱟᱝ, ᱵᱟᱝ, ᱟᱹᱞᱤᱧ ᱠᱷᱚᱱ ᱟᱨᱦᱚᱸ ᱠᱟᱹᱴᱤᱡ ᱠᱚᱠᱚ ᱛᱟᱦᱮᱸ ᱠᱟᱱᱟ᱾ ᱟᱨᱦᱚᱸ ᱠᱚ ᱠᱟᱹᱴᱤᱡ ᱧᱚᱜ ᱠᱚ ᱛᱟᱦᱮᱸ ᱠᱟᱱᱟ᱾ ᱠᱚ ᱛᱟᱦᱮᱸ ᱠᱟᱱᱟ᱾ ᱟᱨ ᱢᱤᱫᱴᱮᱱ ᱠᱮᱱᱰᱤᱰᱮᱴ ᱮ ᱛᱟᱦᱮᱸ ᱠᱟᱱᱟ, ᱡᱟᱦᱟᱸᱭ ᱫᱚ 28 ᱩᱱᱤ ᱦᱩᱭᱩᱜ ᱛᱟᱭᱟ, 28 ᱵᱚᱪᱷᱚᱨ ᱮ ᱛᱟᱦᱮᱸ ᱠᱟᱱᱟ᱾ ᱟᱨ ᱢᱟᱲᱟᱝ ᱫᱚ ᱟᱹᱞᱤᱧ ᱫᱚ ᱢᱟᱱᱮ 31 ᱠᱟᱱᱟᱞᱤᱧ᱾ ᱛᱚ ᱫᱤᱥᱚᱢ ᱠᱷᱚᱵᱚᱨ ᱛᱟᱞᱟᱛᱮ ᱱᱤᱭᱟᱹ ᱪᱮᱫᱚᱜ ᱫᱚᱨᱠᱟᱨ ᱡᱮ ᱟᱵᱚ ᱱᱚᱜᱼᱚᱭ ᱥᱚᱢᱟᱡᱽ ᱛᱟᱞᱟᱨᱮ ᱡᱟᱦᱟᱸ ᱫᱚ ᱵᱤᱥᱣᱚᱱᱟᱛᱷ ᱴᱩᱰᱩ ᱜᱚᱢᱠᱮ ᱢᱚᱦᱟᱥᱚᱭ ᱢᱮᱱᱟᱜ ᱟᱠᱟᱫᱮᱭᱟ, 25 ᱵᱚᱪᱷᱚᱨ ᱨᱮᱱ ᱠᱚᱲᱟ ᱠᱟᱱᱟᱭ, ᱟᱨ ᱱᱩᱭ ᱛᱮᱦᱮᱧ ᱮᱢᱯᱤ ᱨᱮ ᱛᱤᱸᱜᱩ ᱠᱟᱛᱮ ᱩᱫᱩᱜ ᱟᱫ ᱵᱚᱱᱟ ᱠᱤᱥᱟᱱᱜᱚᱸᱡᱽ ᱱᱚᱣᱟ ᱞᱳᱠᱥᱚᱵᱷᱟ ᱠᱷᱚᱱ᱾ ᱟᱨ ᱟᱵᱚᱨᱮᱱ ᱟᱹᱰᱤᱜᱟᱱ ᱵᱚᱭᱦᱟ ᱠᱚ ᱢᱮᱱᱟᱜ ᱠᱚᱣᱟ, ᱢᱤᱥᱤ ᱠᱚ ᱢᱮᱱᱟᱜ ᱠᱚᱣᱟ, ᱡᱟᱦᱟᱸ ᱫᱚ ᱯᱚᱧᱪᱟᱭᱮᱛ ᱚᱯᱷᱤᱥ ᱨᱮ ᱵᱚᱞᱚᱜ ᱛᱮᱠᱚ ᱵᱚᱛᱚᱨᱚᱜᱼᱟ᱾ ᱟᱠᱚᱣᱟᱜ ᱦᱚᱲᱢᱚ ᱨᱮ ᱨᱳᱜᱽ ᱟᱡᱟᱨ ᱛᱟᱦᱮᱱ ᱠᱷᱟᱱ ᱦᱚᱥᱯᱤᱴᱟᱞ ᱦᱚᱸ ᱵᱚᱞᱚᱜ ᱠᱚ ᱵᱚᱛᱚᱨᱚᱜᱼᱟ᱾ ᱮᱱᱠᱷᱟᱱ ᱰᱟᱠᱛᱟᱨ ᱴᱷᱮᱱ ᱠᱩᱞᱤ ᱞᱮᱠᱷᱟᱱ ᱟᱡ ᱮ ᱵᱟᱧᱪᱟᱜᱼᱟ, ᱚᱱᱟ ᱠᱩᱠᱞᱤ ᱦᱚᱸ ᱵᱚᱛᱚᱨ ᱠᱚ ᱵᱩᱡᱷᱟᱹᱣᱟ᱾ ᱢᱮᱱᱠᱷᱟᱱ ᱚᱱᱟ ᱛᱟᱞᱟᱨᱮ ᱟᱵᱚᱨᱮᱱ ᱱᱩᱭ ᱵᱤᱥᱣᱚᱱᱟᱛᱷ ᱴᱩᱰᱩ ᱜᱚᱢᱠᱮ ᱴᱷᱮᱱ ᱠᱷᱚᱱ ᱥᱤᱠᱷᱱᱟᱹᱛᱚᱜ ᱫᱚᱨᱠᱟᱨ ᱟᱨ ᱵᱟᱰᱟᱭᱚᱜ ᱫᱚᱨᱠᱟᱨ ᱡᱮ ᱵᱚᱛᱚᱨ ᱵᱟ ᱫᱚ ᱵᱟᱝᱜᱮ ᱚᱫᱷᱤᱠᱟᱨ ᱠᱟᱱᱟ᱾ ᱰᱟᱠᱛᱟᱨ ᱴᱷᱮᱱ ᱠᱩᱞᱤ ᱦᱚᱸ, ᱯᱚᱧᱪᱟᱭᱮᱛ ᱚᱯᱷᱤᱥ ᱨᱮ ᱵᱚᱞᱚᱜ ᱦᱚᱸ, ᱟᱨ ᱞᱳᱠᱥᱚᱵᱷᱟ ᱨᱮ ᱮᱢᱯᱤ ᱞᱮᱠᱟᱱᱟᱜ ᱡᱟᱭᱜᱟ ᱨᱮ᱾ ᱤᱧ ᱩᱫᱽᱫᱮᱥ ᱱᱤᱭᱟᱹ ᱛᱟᱦᱮᱸ ᱠᱟᱱ ᱛᱟᱞᱮᱭᱟ ᱠᱤ ᱟᱵᱚ ᱛᱤᱦᱤᱧ ᱞᱳᱠᱥᱚᱵᱷᱟ ᱯᱤᱨᱤᱭᱚᱰ ᱨᱮ ᱡᱟᱦᱟᱸ ᱛᱤᱱᱟᱹᱜ ᱟᱵᱚ ᱵᱟᱵᱚᱱ ᱠᱟᱹᱢᱤ ᱫᱟᱲᱮ ᱠᱟᱣᱫᱟ, ᱟᱫᱚ ᱱᱤᱛᱚᱜ ᱟᱵᱚ ᱪᱮᱫ ᱞᱮᱠᱟᱛᱮ ᱞᱟᱦᱟ ᱥᱮᱫ ᱵᱚᱱ ᱠᱟᱹᱢᱤᱭᱟ᱾ ᱟᱵᱮᱱ ᱵᱷᱳᱴ ᱨᱮ ᱛᱤᱱᱟᱹᱜ ᱜᱟᱱ ᱵᱮᱱ ᱧᱟᱢ ᱞᱮᱜᱼᱟ? ᱵᱷᱳᱴ ᱛᱤᱱᱟᱹᱜ ᱜᱟᱱ ᱵᱮᱱ ᱧᱟᱢ ᱞᱮᱜᱼᱟ? ᱚ, ᱵᱷᱳᱴ ᱫᱚ ᱱᱟᱦᱟᱜ ᱞᱳᱠᱥᱚᱵᱷᱟ ᱤᱞᱮᱠᱥᱚᱱ ᱨᱮ ᱱᱚᱜᱼᱚᱭ ᱟᱨ ᱠᱚ ᱡᱟᱦᱟᱸ ᱮᱢᱟᱱ ᱠᱚ ᱯᱨᱚᱪᱟᱨ ᱠᱮᱜᱼᱟ, ᱛᱚ ᱟᱹᱞᱤᱧ ᱦᱚᱸ ᱤᱱᱟᱹ ᱠᱚ ᱢᱮᱱᱟ, ᱟᱹᱞᱤᱧ ᱫᱚ ᱢᱚᱴᱚᱨ ᱥᱟᱭᱠᱮᱞ ᱛᱮᱜᱮ ᱜᱚᱴᱟ ᱞᱤᱧ ᱯᱨᱚᱪᱟᱨ ᱠᱮᱜᱼᱟ᱾ ᱟᱨ ᱟᱹᱞᱤᱧ ᱨᱮᱱ ᱠᱟᱹᱢᱤᱭᱟᱹ ᱠᱚ, ᱜᱚᱲᱚ ᱠᱚ, ᱡᱟᱦᱟᱸ ᱱᱩᱠᱩ ᱟᱠᱚ ᱥᱟᱭᱠᱮᱞ ᱠᱚᱛᱮ ᱠᱚ ᱯᱨᱚᱪᱟᱨ ᱠᱮᱜᱼᱟ, ᱟᱹᱰᱤ ᱵᱮᱥ ᱠᱚ ᱜᱚᱲᱚᱣᱟᱜ ᱞᱤᱧᱟᱹ᱾ ᱟᱨ ᱚᱱᱟ ᱞᱮᱠᱟᱛᱮ ᱛᱤᱦᱤᱧ ᱟᱞᱮ ᱪᱷᱚᱴᱤ ᱵᱤᱫᱷᱟᱱ ᱥᱚᱵᱷᱟ ᱨᱮ, ᱱᱤᱭᱟᱹ ᱞᱳᱠᱥᱚᱵᱷᱟ ᱨᱮ 11,302 ᱵᱷᱳᱴ ᱟᱹᱞᱤᱧ ᱞᱤᱧ ᱧᱟᱢ ᱟᱠᱟᱜᱼᱟ᱾ ᱟᱨ 12ᱴᱤ ᱠᱮᱱᱰᱤᱰᱮᱴ ᱞᱮ ᱛᱟᱦᱮᱸ ᱠᱟᱱᱟ, 12ᱴᱤ ᱠᱮᱱᱰᱤᱰᱮᱴ ᱨᱮ ᱟᱹᱞᱤᱧ ᱫᱚ ᱯᱟᱸᱪᱢᱟ ᱥᱛᱷᱟᱱ ᱞᱤᱧ ᱧᱟᱢ ᱟᱠᱟᱜᱼᱟ᱾ ᱯᱟᱸᱪᱣᱟ ᱥᱛᱷᱟᱱ ᱫᱚ ᱰᱮ ᱰᱮ ᱠᱟᱛᱷᱟ ᱫᱚ ᱵᱟᱝ ᱠᱟᱱᱟ, ᱟᱹᱰᱤ ᱢᱟᱨᱟᱝ ᱠᱟᱛᱷᱟ ᱠᱟᱱᱟ᱾ ᱟᱨ 11,000 ᱵᱷᱳᱴ ᱦᱚᱸ ᱰᱮ ᱰᱮ ᱠᱟᱛᱷᱟ ᱫᱚ ᱵᱟᱝ ᱠᱟᱱᱟ, ᱟᱹᱰᱤ ᱢᱟᱨᱟᱝ ᱟᱜ ᱠᱟᱱᱟ᱾ ᱟᱵᱚ ᱩᱛᱛᱚᱨ ᱫᱤᱱᱟᱡᱽᱯᱩᱨ ᱨᱮᱭᱟᱜ ᱢᱤᱫᱴᱮᱱ ᱞᱳᱠᱥᱚᱵᱷᱟ ᱢᱮᱱᱟᱜ ᱟᱠᱟᱫ, ᱨᱟᱭᱜᱚᱸᱡᱽ ᱞᱳᱠᱥᱚᱵᱷᱟ, ᱱᱚᱸᱰᱮᱱᱟᱜ ᱵᱚᱱ ᱵᱟᱲᱟᱭ ᱠᱷᱟᱡ ᱵᱟᱝᱜᱟᱞ ᱨᱮᱭᱟᱜ ᱨᱟᱭᱜᱚᱸᱡᱽ ᱞᱳᱠᱥᱚᱵᱷᱟ, ᱚᱸᱰᱮ ᱵᱚᱱ ᱧᱮᱞ ᱞᱮᱠᱷᱟᱱ ᱛᱤᱱᱟᱹᱜ ᱜᱟᱱ ᱤᱱᱰᱤᱯᱮᱱᱰᱮᱱᱥ ᱠᱚ ᱛᱤᱸᱜᱩ ᱞᱮᱱᱟ ᱠᱚ, ᱱᱤᱨᱫᱚᱞ ᱠᱷᱚᱱ ᱠᱚ ᱛᱤᱸᱜᱩ ᱞᱮᱱᱟ, ᱩᱱᱠᱩ ᱠᱚᱣᱟᱜ ᱵᱷᱳᱴ ᱡᱩᱫᱤ ᱴᱤᱮᱢᱥᱤ ᱨᱮᱱ ᱡᱟᱦᱟᱸ ᱠᱮᱱᱰᱤᱰᱮᱴ ᱮ ᱛᱟᱦᱮᱸ ᱠᱟᱱᱟ ᱩᱱᱤ ᱡᱤᱛᱠᱟᱹᱨ ᱠᱚᱜᱼᱟ, ᱢᱮᱱᱠᱷᱟᱱ ᱩᱱᱠᱩ ᱱᱤᱨᱫᱚᱞ ᱠᱷᱟᱹᱛᱤᱨ ᱛᱮ ᱛᱮᱦᱮᱧ ᱵᱟᱝᱜᱟᱞ ᱨᱮᱭᱟᱜ ᱡᱟᱦᱟᱸ ᱨᱟᱭᱜᱚᱸᱡᱽ ᱞᱳᱠᱥᱚᱵᱷᱟ ᱛᱟᱦᱮᱸ ᱠᱟᱱᱟ, ᱚᱱᱟ ᱞᱳᱠᱥᱚᱵᱷᱟ ᱨᱮᱱ ᱩᱱᱤ ᱴᱤᱮᱢᱥᱤ ᱨᱮᱱ ᱠᱮᱱᱰᱤᱰᱮᱴ ᱮ ᱦᱟᱨᱟᱣ ᱮᱱᱟ ᱟᱨ ᱵᱤᱡᱮᱯᱤ ᱨᱮᱱ ᱮ ᱡᱤᱛᱟᱹᱣ ᱮᱱᱟ᱾ ᱛᱚ ᱜᱚᱢᱠᱮ, ᱱᱚᱜᱼᱚᱭ 11,000 ᱵᱮᱱ ᱟᱹᱜᱩ ᱠᱮᱫ, ᱱᱚᱣᱟ ᱫᱚ ᱟᱹᱰᱤ ᱨᱟᱹᱥᱠᱟᱹᱣᱟᱜ ᱠᱟᱛᱷᱟ ᱠᱟᱱᱟ, ᱥᱟᱱᱛᱟᱲ ᱠᱚ ᱞᱟᱹᱜᱤᱫ ᱫᱚ ᱟᱹᱰᱤ ᱠᱷᱩᱥᱤ ᱨᱮᱭᱟᱜ ᱠᱟᱛᱷᱟ ᱠᱟᱱᱟ᱾ ᱟᱨ ᱮᱴᱟᱜ ᱮᱴᱟᱜ ᱯᱚᱞᱤᱴᱤᱠᱟᱞ ᱨᱮᱱ ᱞᱤᱰᱟᱨ ᱠᱚᱦᱚᱸ ᱠᱚ ᱧᱮᱞᱟ ᱠᱚ, ᱯᱟᱨᱴᱤ ᱨᱮᱱ ᱢᱟᱹᱞᱤᱠ ᱠᱚᱦᱚᱸ ᱠᱚ ᱧᱮᱞᱟ ᱡᱮ ᱵᱤᱥᱣᱚᱱᱟᱛᱷ ᱴᱩᱰᱩ 11,000 ᱠᱷᱚᱱ ᱰᱷᱮᱨ ᱵᱷᱳᱴ ᱮ ᱧᱟᱢ ᱞᱮᱜᱼᱟ᱾ ᱟᱫᱚ ᱜᱚᱢᱠᱮ, ᱞᱟᱹᱭ ᱵᱮᱱ, ᱛᱤᱦᱤᱧ ᱱᱩᱱᱟᱹᱜ ᱦᱚᱲ ᱯᱮ ᱡᱟᱣᱨᱟ ᱟᱠᱟᱱᱟ, ᱚᱠᱟ ᱠᱚ ᱰᱤᱥᱴᱨᱤᱠᱴ ᱠᱷᱚᱱ, ᱚᱠᱟ ᱠᱚ ᱡᱮᱞᱟ ᱠᱷᱚᱱ, ᱥᱮ ᱚᱠᱟ ᱠᱚ ᱴᱷᱟᱶ ᱠᱷᱚᱱ? ᱱᱚᱰᱮ ᱫᱚ ᱥᱟᱦᱟᱨᱥᱟ ᱡᱮᱞᱟ ᱨᱮᱱ ᱡᱮᱞᱟ ᱚᱫᱷᱭᱚᱠᱥ, ᱯᱟᱨᱜᱟᱱᱟ ᱵᱟᱵᱟ, ᱟᱹᱛᱩ ᱢᱟᱹᱡᱷᱤ, ᱩᱱᱠᱩ ᱠᱚ ᱥᱮᱴᱮᱨ ᱟᱠᱟᱱᱟ᱾ ᱯᱩᱨᱩᱞᱤᱭᱟ ᱰᱤᱥᱴᱨᱤᱠᱴ ᱡᱟᱦᱟᱸ ᱡᱮᱞᱟ ᱠᱟᱱᱟ, ᱚᱸᱰᱮ ᱠᱷᱚᱡ ᱠᱚ ᱥᱮᱴᱮᱨ ᱟᱠᱟᱱᱟ ᱟᱹᱛᱩ ᱢᱟᱹᱡᱷᱤ, ᱯᱟᱨᱜᱟᱱᱟ ᱵᱟᱵᱟ ᱠᱚ᱾ ᱟᱨᱟᱨᱤᱭᱟ ᱡᱮᱞᱟ ᱠᱷᱚᱡ ᱠᱚ ᱥᱮᱴᱮᱨ ᱟᱠᱟᱱᱟ, ᱠᱟᱴᱤᱦᱟᱨ ᱡᱮᱞᱟ ᱠᱷᱚᱡ ᱠᱚ ᱥᱮᱴᱮᱨ ᱟᱠᱟᱱ ᱛᱟᱵᱚᱱᱟ, ᱟᱨ ᱱᱤᱭᱟᱹ ᱠᱤᱥᱟᱱᱜᱚᱸᱡᱽ ᱡᱮᱞᱟ ᱨᱮᱱᱟᱜ ᱡᱮᱛᱮ ᱯᱨᱚᱠᱷᱚᱸᱰ ᱠᱷᱚᱡ ᱠᱚᱦᱚᱸ ᱱᱚᱰᱮ ᱠᱚ ᱥᱮᱴᱮᱨ ᱟᱠᱟᱱᱟ᱾ ᱥᱟᱶ ᱥᱟᱞᱟᱜ ᱛᱮ ᱛᱤᱦᱤᱧ ᱥᱩᱨ ᱥᱩᱯᱩᱨ ᱨᱮ ᱛᱤᱦᱤᱧ ᱵᱟᱝᱜᱟᱞ ᱨᱮᱱᱟᱜ ᱡᱟᱦᱟᱸ ᱩᱛᱛᱚᱨ ᱫᱤᱱᱟᱡᱽᱯᱩᱨ ᱰᱤᱥᱴᱨᱤᱠᱴ ᱠᱷᱚᱡ ᱦᱚᱸ ᱟᱵᱚ ᱜᱳᱣᱟᱞᱯᱚᱠᱚᱨ ᱵᱞᱚᱠ, ᱪᱟᱠᱩᱞᱤᱭᱟ ᱵᱞᱚᱠ ᱠᱷᱚᱱ ᱦᱚᱸ ᱱᱚᱰᱮ ᱥᱮᱸᱜᱮᱞ ᱠᱟᱹᱢᱤᱭᱟᱹ ᱠᱚᱠᱚ ᱥᱮᱴᱮᱨ ᱟᱠᱟᱱ ᱛᱟᱵᱚᱱᱟ᱾ ᱟᱨ ᱥᱮᱴᱮᱨ ᱨᱮᱱᱟᱜ ᱛᱤᱦᱤᱧ ᱱᱚᱜᱼᱚᱭ ᱢᱤᱫ ᱞᱮᱠᱟᱛᱮ ᱪᱷᱚᱴᱤ ᱡᱮᱞᱟ ᱨᱮᱱ ᱛᱤᱦᱤᱧ ᱱᱚᱰᱮ ᱟᱞᱮ ᱞᱮ ᱡᱟᱣᱨᱟ ᱟᱠᱟᱱᱟ᱾ ᱟᱨ ᱱᱤᱭᱟᱹ ᱡᱟᱣᱨᱟ ᱨᱮᱱᱟᱜ ᱜᱟᱞᱢᱟᱨᱟᱣ ᱟᱞᱮ, ᱡᱟᱦᱟᱸ ᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱱᱤᱛᱚᱜ ᱢᱮᱱ ᱠᱟᱜ ᱠᱤ ᱟᱵᱚ ᱯᱨᱚᱛᱮᱠ ᱟᱛᱳ ᱨᱮ ᱟᱵᱚ ᱢᱤᱫᱴᱮᱱ ᱴᱤᱢ ᱵᱚᱱ ᱵᱮᱱᱟᱣ ᱨᱟᱠᱟᱵ ᱠᱚᱣᱟ, ᱡᱟᱦᱟᱸ ᱫᱚ ᱥᱮᱸᱜᱮᱞ ᱠᱮᱯᱴᱮᱱ ᱮ ᱦᱩᱭᱩᱜᱼᱟ, ᱩᱱᱤ ᱞᱟᱛᱟᱨ ᱨᱮ 10 ᱡᱚᱱ ᱠᱚ ᱦᱩᱭᱩᱜᱚᱜᱼᱟ, 10 ᱡᱚᱱ ᱨᱮ ᱢᱤᱫᱴᱮᱱ ᱠᱮᱯᱴᱮᱱ ᱮ ᱦᱩᱭᱩᱜ ᱢᱟ᱾ ᱟᱫᱚ ᱛᱤᱦᱤᱧ ᱱᱤᱭᱟᱹ ᱠᱟᱹᱢᱤ ᱛᱤᱦᱤᱧ ᱟᱞᱮ ᱞᱮ ᱞᱟᱹᱭᱟᱫ ᱠᱚᱣᱟ, ᱱᱩᱠᱩ ᱞᱮ ᱦᱟᱹᱴᱤᱧᱟᱫ ᱠᱚᱣᱟ, ᱢᱟ ᱟᱯᱮ ᱥᱚᱢᱟᱡᱽ ᱨᱮ ᱠᱟᱹᱢᱤ ᱯᱮ᱾ ᱯᱨᱚᱛᱮᱠ ᱟᱛᱳ ᱨᱮ ᱛᱤᱦᱤᱧ ᱥᱮᱸᱜᱮᱞ ᱴᱤᱢ ᱠᱟᱹᱢᱤ ᱞᱟᱹᱜᱤᱫ ᱛᱮ, ᱵᱟᱲᱦᱟᱣ ᱞᱟᱹᱜᱤᱫ ᱛᱮ ᱟᱵᱚ ᱢᱤᱫᱴᱮᱱ 10 ᱡᱚᱱ ᱠᱟᱛᱮ ᱵᱚᱱ ᱡᱚᱲᱟᱣ ᱠᱚᱣᱟ᱾ ᱟᱨ ᱞᱤᱰᱟᱨ ᱦᱚᱸ ᱛᱤᱦᱤᱧ ᱟᱡ ᱞᱟᱛᱟᱨ ᱨᱮ 10ᱴᱤ ᱡᱚᱲᱟᱣ ᱠᱚᱣᱟ ᱟᱨ ᱩᱱᱠᱩ ᱞᱤᱰᱟᱨ ᱠᱚᱭ ᱠᱟᱹᱢᱤ ᱦᱚᱪᱚ ᱠᱚᱣᱟ᱾ ᱟᱫᱚ ᱚᱱᱟ ᱛᱤᱦᱤᱧ ᱟᱞᱮ ᱞᱮ ᱢᱟᱲᱟᱝ ᱞᱮ ᱠᱟᱹᱢᱤᱭᱟ ᱢᱮᱱᱛᱮ ᱚᱱᱟ ᱨᱮᱱᱟᱜ ᱜᱟᱞᱢᱟᱨᱟᱣ ᱠᱮᱜᱼᱟ ᱞᱮ ᱛᱤᱦᱤᱧ ᱚᱱᱟ ᱜᱟᱞᱢᱟᱨᱟᱣ ᱨᱮ᱾ ᱜᱚᱢᱠᱮ, ᱛᱤᱦᱤᱧᱟᱜ ᱱᱚᱜᱼᱚᱭ ᱜᱟᱞᱢᱟᱨᱟᱣ ᱛᱟᱞᱟᱨᱮ ᱤᱧ ᱟᱸᱡᱚᱢᱮᱫ ᱠᱟᱱ ᱛᱟᱦᱮᱱᱟ ᱡᱮ ᱵᱟᱯᱞᱟ ᱤᱫᱤ ᱠᱟᱛᱮ ᱱᱚᱜᱼᱚᱭ ᱜᱚᱱᱚᱝ ᱯᱚᱱ ᱨᱮᱭᱟᱜ ᱢᱤᱫ ᱨᱚᱠᱚᱢ ᱜᱮ ᱦᱩᱭᱩᱜ ᱢᱟ, ᱡᱮ ᱠᱟᱴᱤᱦᱟᱨ ᱨᱮ ᱢᱤᱫ ᱨᱚᱠᱚᱢ ᱜᱚᱱᱚᱝ ᱯᱚᱱ ᱪᱟᱞᱟᱜ ᱠᱟᱱᱟ, ᱪᱟᱹᱰᱤ ᱢᱮᱨᱚᱢ ᱨᱮᱭᱟᱜ ᱥᱚᱢᱚᱥᱥᱟ ᱢᱤᱫ ᱨᱚᱠᱚᱢ, ᱚᱸᱰᱮ ᱠᱤᱥᱟᱱᱜᱚᱸᱡᱽ ᱨᱮ ᱢᱤᱫ ᱨᱚᱠᱚᱢ, ᱩᱛᱛᱚᱨ ᱫᱤᱱᱟᱡᱽᱯᱩᱨ, ᱵᱟᱝᱜᱟᱞ ᱨᱮᱭᱟᱜ ᱩᱛᱛᱚᱨ ᱫᱤᱱᱟᱡᱽᱯᱩᱨ ᱰᱤᱥᱴᱨᱤᱠᱴ, ᱚᱸᱰᱮ ᱢᱤᱫ ᱨᱚᱠᱚᱢ᱾ ᱱᱚᱜᱼᱚᱭ ᱪᱟᱹᱰᱤ ᱢᱮᱨᱚᱢ ᱵᱟᱝ ᱡᱩᱨᱤᱜ ᱠᱟᱱᱟ, ᱟᱵᱚᱣᱟᱜ ᱜᱚᱱᱚᱝ ᱯᱚᱱ ᱵᱟᱝ ᱡᱩᱨᱤᱜ ᱠᱟᱱᱟ, ᱱᱚᱣᱟ ᱤᱫᱤ ᱠᱟᱛᱮ ᱠᱟᱹᱴᱤᱡ ᱯᱮ, ᱡᱟᱦᱟᱸ ᱯᱮ ᱨᱤᱯᱳᱨᱴ ᱮᱫ ᱠᱟᱱ ᱛᱟᱦᱮᱱᱟ ᱥᱮ ᱡᱟᱦᱟᱸ ᱯᱮ ᱥᱚᱢᱟᱫᱷᱟᱱ, ᱢᱤᱫᱴᱮᱱ ᱰᱟᱦᱟᱨ ᱯᱮ ᱥᱮᱸᱫᱽᱨᱟᱭᱮᱫ ᱠᱟᱱ ᱛᱟᱦᱮᱱᱟ, ᱚᱱᱟ ᱤᱫᱤ ᱠᱟᱛᱮ ᱱᱟᱥᱮ ᱠᱟᱹᱴᱤᱡ ᱞᱟᱹᱭ ᱵᱤᱱ ᱥᱮ᱾ ᱱᱤᱭᱟᱹ ᱠᱟᱛᱷᱟ ᱫᱚ ᱱᱟᱦᱟᱜ ᱱᱚᱜᱼᱚᱭ ᱟᱵᱚ ᱚᱞ ᱤᱱᱰᱤᱭᱟ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱢᱮᱱᱟᱜᱼᱟ, ᱟᱵᱚ ᱫᱚ ᱟᱛᱳ ᱨᱮᱱ ᱢᱟᱹᱡᱷᱤ ᱨᱮᱱ ᱠᱟᱹᱢᱤᱭᱟᱹ ᱠᱚ ᱠᱟᱱᱟ ᱵᱚᱱ᱾ ᱟᱵᱚ ᱨᱮᱱ ᱦᱚᱲ ᱪᱮᱫ ᱞᱮᱠᱟᱛᱮ ᱦᱟᱱᱛᱮ ᱱᱟᱛᱮ ᱠᱚ ᱛᱟᱨᱟᱞ ᱵᱟᱥᱟᱞ ᱟᱠᱟᱱ, ᱠᱚ ᱥᱮᱱ ᱟᱠᱟᱱ, ᱱᱩᱠᱩ ᱪᱮᱫ ᱞᱮᱠᱟᱛᱮ ᱥᱟᱵ ᱥᱟᱢᱴᱟᱣ ᱠᱟᱛᱮ ᱫᱚᱦᱚ ᱠᱚ ᱦᱩᱭᱩᱜᱼᱟ᱾ ᱟᱨ ᱟᱵᱚᱣᱟᱜ ᱟᱹᱨᱤᱪᱟᱹᱞᱤ ᱪᱮᱫ ᱞᱮᱠᱟᱛᱮ ᱡᱚᱜᱟᱣ ᱡᱚᱛᱚᱱ ᱦᱩᱭᱩᱜᱼᱟ, ᱚᱱᱟ ᱤᱫᱤ ᱠᱟᱛᱮᱫ ᱦᱚᱸ ᱟᱞᱮ ᱞᱮ ᱵᱤᱪᱟᱹᱨ ᱠᱮᱜᱼᱟ ᱞᱮ, ᱜᱟᱞᱢᱟᱨᱟᱣ ᱠᱮᱜᱼᱟ᱾ ᱟᱫᱚ ᱚᱱᱟ ᱵᱤᱪᱟᱹᱨ ᱜᱟᱞᱢᱟᱨᱟᱣ ᱛᱟᱞᱟ ᱛᱮᱜᱮ ᱚᱱᱟ ᱠᱟᱛᱷᱟ ᱫᱚ ᱱᱟᱦᱟᱜ ᱨᱟᱠᱟᱵ ᱮᱱᱟ ᱠᱤ ᱟᱵᱚ ᱢᱤᱫ ᱟᱲᱟᱝ ᱢᱤᱫ ᱛᱟᱲᱟᱢ ᱵᱚᱱ ᱢᱮᱱᱮᱫ ᱠᱟᱱ, ᱮᱱᱠᱷᱟᱱ ᱟᱲᱟᱝ ᱢᱟ ᱱᱟᱦᱟᱜ ᱵᱚ ᱵᱩᱡᱷᱟᱹᱜ ᱠᱟᱱᱟ ᱢᱤᱫ ᱞᱮᱠᱟ ᱛᱮᱜᱮ, ᱞᱮᱠᱤᱱ ᱢᱤᱫ ᱛᱟᱲᱟᱢ ᱫᱚ ᱱᱟᱦᱟᱜ ᱵᱟᱝ ᱵᱩᱡᱷᱟᱹᱜ ᱠᱟᱱᱟ᱾ ᱱᱚᱜᱼᱚ ᱱᱚᱝᱠᱟ ᱵᱷᱮᱜᱟᱨ ᱵᱷᱮᱜᱟᱨ ᱛᱤᱦᱤᱧ ᱢᱤᱫ ᱞᱮᱠᱟᱛᱮ᱾ ᱟᱫᱚ ᱚᱱᱟᱜᱮ ᱛᱤᱦᱤᱧ ᱟᱞᱮ ᱞᱮ ᱜᱟᱞᱢᱟᱨᱟᱣ ᱴᱷᱟᱹᱣᱠᱟᱹ ᱠᱮᱜᱼᱟ ᱠᱤ ᱵᱟ ᱟᱵᱚ ᱢᱤᱫ ᱞᱮᱠᱟ ᱛᱮᱜᱮ ᱟᱹᱱ ᱟᱹᱨᱤ ᱞᱮᱠᱟ ᱛᱮᱵᱚᱱ ᱛᱚᱞᱚᱜ ᱢᱟ᱾ ᱟᱨ ᱚᱱᱟ ᱫᱚ ᱛᱤᱦᱤᱧ ᱟᱵᱚ ᱚᱞ ᱟᱨ ᱛᱚᱞ ᱮᱱᱟᱱ ᱵᱟᱝ ᱛᱟᱦᱮᱸ ᱠᱟᱱᱟ᱾ ᱱᱤᱛ ᱫᱚ ᱟᱵᱚ ᱢᱤᱫ ᱞᱮᱠᱟ ᱜᱮ ᱜᱚᱱᱚᱝ ᱟᱨ ᱢᱤᱫ ᱞᱮᱠᱟ ᱜᱮ ᱟᱵᱚᱣᱟᱜ ᱢᱟᱹᱰᱞᱟᱹ ᱠᱚ, ᱪᱩᱞᱦᱟᱹ ᱡᱟᱨᱟᱱᱤ ᱠᱚ, ᱡᱟᱦᱟᱸ ᱫᱚ ᱩᱴᱤ ᱵᱟᱹᱭᱥᱤ ᱢᱟᱰᱣᱟ ᱞᱟᱛᱟᱨ ᱨᱮ ᱦᱩᱭᱩᱜᱚᱜᱼᱟ, ᱡᱟᱦᱟᱸ ᱫᱚ ᱪᱟᱹᱰᱤ ᱢᱮᱨᱚᱢ ᱠᱚ ᱮᱯᱮᱢᱚᱜᱼᱟ ᱠᱚ, ᱡᱟᱦᱟᱸ ᱠᱚ ᱪᱟᱯᱟᱞᱚᱜᱼᱟ, ᱡᱟᱦᱟᱸ ᱠᱚ ᱠᱟᱛᱷᱟᱭᱟ, ᱟᱫᱚ ᱚᱱᱟ ᱨᱮᱱᱟᱜ ᱛᱤᱦᱤᱧ ᱪᱮᱫ ᱠᱚ ᱟᱠᱚ ᱢᱮᱱᱟᱜᱼᱟ ᱚᱸᱰᱮ ᱢᱮᱱᱛᱮ ᱚᱱᱟ ᱠᱚ ᱥᱟᱞᱟ ᱵᱟᱪᱷᱟᱣ ᱠᱟᱛᱮᱫ, ᱚᱱᱟ ᱴᱷᱟᱹᱣᱠᱟᱹ ᱠᱟᱛᱮᱫ, ᱚᱱᱟ ᱟᱞᱮ ᱢᱤᱫᱴᱮᱱ ᱚᱞ ᱛᱚᱞ ᱠᱟᱛᱮᱫ, ᱚᱱᱟ ᱫᱚ ᱢᱤᱫᱴᱮᱱ ᱨᱚᱥᱤᱫ ᱟᱞᱮ ᱞᱮ ᱪᱷᱟᱯᱟᱭᱟ᱾ ᱟᱨ ᱚᱱᱟ ᱨᱚᱥᱤᱫ ᱨᱮᱫᱚ ᱟᱵᱚᱨᱮᱱ ᱯᱟᱨᱜᱟᱱᱟ ᱠᱚ, ᱟᱛᱳ ᱢᱟᱹᱡᱷᱤ ᱠᱚᱣᱟᱜ ᱥᱟᱭᱤᱱ ᱟᱨ ᱢᱚᱦᱚᱨ ᱛᱟᱦᱮᱱᱟ᱾ ᱚᱱᱟ ᱚᱞ ᱛᱚᱞ ᱠᱟᱛᱮᱫ ᱜᱮ ᱚᱱᱟ ᱚᱠᱛᱚ ᱨᱮᱵᱚᱱ ᱞᱮᱱᱫᱮᱱᱚᱜᱼᱟ, ᱢᱤᱫᱴᱮᱱ ᱡᱤᱣᱮᱫ ᱯᱨᱚᱢᱟᱱ ᱟᱵᱚ ᱠᱚ ᱛᱟᱞᱟᱨᱮ ᱛᱟᱦᱮᱱᱚᱜᱼᱟ᱾ ᱪᱮᱫᱟᱜ ᱚᱱᱟ ᱡᱤᱱᱤᱥ ᱟᱫᱚᱜ ᱠᱟᱱᱟ, ᱚᱱᱟ ᱞᱮ ᱜᱟᱞᱢᱟᱨᱟᱣ ᱠᱮᱜᱼᱟ᱾ ᱟᱫᱚ ᱚᱱᱟ ᱱᱚᱜᱼᱚᱭ ᱡᱚᱛᱚ ᱞᱮᱠᱟ ᱞᱮ ᱟᱸᱡᱚᱢ ᱟᱠᱟᱫᱼᱟ ᱨᱤᱯᱳᱨᱴ, ᱚᱱᱟ ᱞᱮ ᱜᱟᱞᱢᱟᱨᱟᱣ ᱵᱤᱪᱟᱹᱨ ᱛᱟᱞᱟ ᱠᱟᱛᱮ ᱚᱱᱟ ᱞᱮ ᱴᱷᱟᱹᱣᱠᱟᱹᱭᱟ᱾ ᱛᱤᱦᱤᱧ ᱚᱱᱟ ᱟᱞᱮ ᱯᱨᱚᱥᱛᱟᱵ, ᱛᱤᱦᱤᱧ ᱚᱱᱟ ᱞᱮ ᱯᱟᱥ ᱠᱮᱜᱼᱟ᱾ ᱦᱮᱸ, ᱢᱤᱫ ᱞᱮᱠᱟᱛᱮ ᱟᱞᱮ ᱚᱱᱟ ᱥᱚᱢᱟᱡᱽ ᱨᱮᱱᱟᱜ ᱚᱱᱟ ᱫᱚ ᱟᱞᱮ ᱞᱮ ᱯᱟᱥ ᱠᱟᱜᱼᱟ, ᱥᱚᱢᱚᱨᱛᱷᱚᱱ ᱦᱩᱭᱱᱟ, ᱚᱱᱟ ᱨᱮᱞᱮ ᱥᱟᱭᱤᱱ ᱠᱮᱜᱼᱟ᱾ ᱤᱱᱟᱹ ᱠᱟᱛᱮ ᱫᱚᱥᱟᱨ ᱠᱟᱛᱷᱟ ᱱᱤᱭᱟᱹ ᱦᱩᱭᱱᱟ ᱠᱤ ᱟᱵᱚ ᱟᱛᱳ ᱴᱚᱞᱟ ᱨᱮ ᱪᱷᱟᱹᱴᱭᱟᱹᱨ ᱵᱤᱱᱛᱤ ᱦᱚᱛᱮ ᱦᱩᱭᱮ ᱛᱤᱦᱤᱧ ᱟᱛᱳ ᱴᱚᱞᱟ ᱨᱮ ᱛᱤᱦᱤᱧ ᱵᱚᱱ ᱪᱷᱟᱹᱴᱭᱟᱹᱨ ᱠᱚᱣᱟ ᱩᱱᱠᱩ ᱜᱤᱫᱽᱨᱟᱹ ᱠᱚ, ᱡᱟᱦᱟᱸ ᱫᱚ ᱪᱟᱪᱳ ᱪᱷᱟᱹᱴᱭᱟᱹᱨ ᱦᱩᱭᱩᱜ, ᱡᱟᱱᱟᱢ ᱪᱷᱟᱹᱴᱭᱟᱹᱨ ᱦᱩᱭᱩᱜ, ᱟᱨ ᱚᱱᱟ ᱨᱮᱱᱟᱜ ᱥᱟᱨᱴᱤᱯᱷᱤᱠᱮᱴ ᱵᱚᱱ ᱮᱢᱟ ᱠᱚᱣᱟ᱾ ᱟᱫᱚ ᱚᱱᱟ ᱥᱟᱨᱴᱤᱯᱷᱤᱠᱮᱴ ᱨᱮᱱᱟᱜ ᱯᱨᱟᱨᱩᱯ ᱪᱮᱫ ᱞᱮᱠᱟ ᱦᱩᱭᱩᱜᱼᱟ, ᱚᱱᱟ ᱦᱚᱸᱞᱮ ᱜᱟᱞᱢᱟᱨᱟᱣ ᱠᱮᱜᱼᱟ ᱞᱮ, ᱴᱷᱟᱹᱣᱠᱟᱹ ᱠᱮᱜᱼᱟ᱾ ᱟᱨ ᱚᱱᱟ ᱥᱟᱨᱴᱤᱯᱷᱤᱠᱮᱴ ᱵᱮᱱᱟᱣ ᱠᱟᱛᱮ, ᱛᱮᱭᱟᱨ ᱠᱟᱛᱮ ᱦᱚᱸ ᱟᱛᱳ ᱴᱚᱞᱟ ᱠᱚᱨᱮ ᱟᱞᱮ ᱚᱱᱟ ᱥᱚᱢᱟᱡᱽ ᱨᱮᱞᱮ ᱮᱢᱟ ᱠᱚᱣᱟ, ᱟᱞᱮ ᱞᱮ ᱠᱟᱹᱢᱤᱭᱟ, ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ᱾ ᱟᱨ ᱤᱱᱟᱹ ᱠᱟᱛᱮ ᱡᱟᱦᱟᱸ ᱟᱵᱚ ᱥᱟᱶᱛᱟ ᱟᱹᱨᱤ ᱨᱮ ᱡᱟᱦᱟᱸ ᱛᱤᱦᱤᱧ ᱵᱟᱯᱞᱟ ᱤᱫᱤ ᱠᱟᱛᱮ ᱦᱚᱸ ᱟᱹᱰᱤ ᱜᱟᱱ ᱜᱟᱞᱢᱟᱨᱟᱣ ᱦᱩᱭᱱᱟ᱾ ᱱᱤᱛᱚᱜ ᱟᱵᱚᱣᱟᱜ ᱵᱟᱯᱞᱟ ᱟᱹᱰᱤ ᱜᱟᱱ ᱵᱷᱮᱜᱟᱨ ᱵᱷᱮᱜᱟᱨ ᱦᱩᱭᱩᱜᱚᱜ ᱠᱟᱱᱟ᱾ ᱟᱵᱚᱨᱮᱱ ᱥᱟᱱᱛᱟᱲ ᱜᱮ ᱛᱤᱦᱤᱧ ᱟᱵᱚᱣᱟᱜ ᱡᱟᱦᱮᱨ ᱜᱟᱲ ᱢᱟᱹᱡᱷᱤ ᱛᱷᱟᱱ ᱵᱟᱹᱜᱤ ᱠᱟᱛᱮ ᱫᱟᱜ ᱵᱟᱯᱞᱟ ᱛᱤᱦᱤᱧ ᱟᱨ ᱢᱟᱰᱣᱟ ᱪᱷᱟᱢᱰᱟ ᱵᱟᱝ ᱠᱟᱛᱮ ᱛᱤᱦᱤᱧ ᱢᱚᱱᱫᱤᱨ ᱨᱮᱠᱚ ᱵᱟᱯᱞᱟᱜ ᱠᱟᱱᱟ᱾ ᱟᱫᱚ ᱚᱱᱟ ᱢᱚᱱᱫᱤᱨ ᱨᱮᱠᱚ ᱵᱟᱯᱞᱟᱜ ᱠᱟᱱᱟ, ᱚᱱᱟ ᱨᱮ ᱨᱚᱠᱟᱣ ᱞᱟᱹᱜᱤᱫ, ᱚᱱᱟ ᱨᱮ ᱫᱮᱠᱷᱵᱷᱟᱞ ᱞᱟᱹᱜᱤᱫ ᱟᱛᱳ ᱨᱮ ᱢᱟᱹᱡᱷᱤ ᱵᱟᱵᱟ ᱫᱟᱭᱤᱛᱛᱚ ᱠᱟᱱᱟ ᱠᱚ᱾ ᱟᱫᱚ ᱱᱩᱠᱩ ᱛᱤᱦᱤᱧ ᱚᱱᱟ ᱞᱮ ᱞᱟᱹᱭ ᱟᱠᱚ ᱠᱟᱱᱟ, ᱛᱤᱦᱤᱧ ᱟᱵᱚ ᱟᱹᱱ ᱟᱹᱨᱤ ᱵᱚᱱ ᱠᱮᱴᱮᱡᱟ, ᱟᱵᱚᱨᱮᱱ ᱦᱚᱲ ᱢᱚᱱᱫᱤᱨ ᱨᱮ ᱟᱞᱚ ᱠᱚ ᱵᱟᱯᱞᱟᱜ, ᱟᱵᱚᱨᱮᱱ ᱦᱚᱲ ᱢᱚᱥᱡᱤᱫ ᱨᱮ ᱟᱞᱚ ᱠᱚ ᱵᱟᱯᱞᱟᱜ, ᱟᱵᱚᱨᱮᱱ ᱦᱚᱲ ᱥᱟᱱᱛᱟᱲ ᱡᱟᱦᱮᱨ ᱜᱟᱲ ᱢᱟᱹᱡᱷᱤ ᱛᱷᱟᱱ ᱵᱚᱸᱜᱟ ᱵᱩᱨᱩ ᱦᱚᱲ ᱦᱤᱱᱫᱩ, ᱢᱩᱥᱞᱤᱢ, ᱠᱷᱨᱤᱥᱪᱟᱱ ᱟᱞᱚ ᱠᱚ ᱵᱮᱱᱟᱜ, ᱚᱱᱟ ᱞᱟᱹᱜᱤᱫ ᱛᱮ ᱟᱵᱚ ᱜᱟᱭᱤᱰᱞᱟᱭᱤᱱᱥ ᱡᱟᱹᱨᱤ ᱵᱚᱱ ᱫᱚᱦᱚᱭᱟ᱾ ᱟᱨ ᱚᱱᱟ ᱞᱮᱠᱟᱛᱮ ᱛᱤᱦᱤᱧ ᱟᱵᱚ ᱵᱚᱱ ᱵᱟᱯᱞᱟᱜ ᱠᱟᱱᱟ, ᱛᱤᱦᱤᱧ ᱡᱟᱦᱟᱸ ᱫᱟᱹᱣᱲᱟᱹ ᱨᱮᱵᱚᱱ ᱵᱟᱯᱞᱟᱭᱮᱫ ᱠᱚᱣᱟ, ᱥᱟᱹᱠᱷᱤ ᱯᱨᱚᱢᱟᱱ ᱦᱩᱭᱩᱜ, ᱯᱚᱨᱤᱵᱚᱨᱛᱚᱱ ᱨᱮᱵᱚᱱ ᱟᱹᱜᱩᱭᱟ᱾ ᱟᱵᱚ ᱛᱤᱦᱤᱧ ᱚᱱᱟ ᱛᱮ ᱥᱟᱨᱴᱤᱯᱷᱤᱠᱮᱴ, ᱵᱟᱯᱞᱟ ᱥᱟᱨᱴᱤᱯᱷᱤᱠᱮᱴ ᱵᱚᱱ ᱮᱢᱟᱣ ᱠᱚᱣᱟ ᱢᱮᱱᱛᱮ ᱚᱱᱟ ᱨᱮᱱᱟᱜ ᱯᱨᱟᱨᱩᱯ ᱛᱤᱦᱤᱧ ᱚᱸᱰᱮ ᱞᱮ ᱛᱮᱭᱟᱨ ᱠᱮᱜᱼᱟ᱾ ᱟᱨ ᱚᱱᱟ ᱯᱨᱟᱨᱩᱯ ᱨᱮᱦᱚᱸ ᱛᱤᱦᱤᱧ ᱡᱚᱛᱚ ᱠᱚᱣᱟᱜ ᱥᱚᱦᱢᱚᱛᱤ ᱛᱮ ᱛᱤᱦᱤᱧ ᱥᱟᱭᱤᱱ ᱦᱩᱭᱱᱟ, ᱚᱱᱟ ᱞᱮ ᱵᱮᱱᱟᱣ ᱨᱟᱠᱟᱵᱟ᱾ ᱟᱨ ᱱᱤᱛᱚᱜ ᱡᱟᱦᱟᱸ ᱠᱚᱨᱮ ᱛᱤᱦᱤᱧ ᱵᱟᱯᱞᱟ ᱦᱩᱭᱩᱜᱚᱜᱼᱟ, ᱡᱟᱦᱟᱸ ᱫᱚ ᱛᱤᱦᱤᱧ ᱥᱮᱸᱜᱮᱞ ᱚᱵᱷᱤᱭᱟᱱ ᱨᱮ ᱡᱟᱦᱟᱸ ᱴᱤᱢ ᱢᱮᱱᱟᱜ ᱠᱚᱣᱟ, ᱚᱞ ᱤᱱᱰᱤᱭᱟ ᱢᱟᱡᱷᱮ ᱡᱟᱦᱟᱸ ᱴᱤᱢ ᱢᱮᱱᱟᱜ ᱠᱚᱣᱟ, ᱚᱸᱰᱮ ᱵᱟᱯᱞᱟ ᱦᱩᱭᱩᱜᱼᱟ᱾ ᱚᱸᱰᱮ ᱚᱱᱟ ᱥᱮᱸᱜᱮᱞ ᱥᱟᱨᱴᱤᱯᱷᱤᱠᱮᱴ ᱞᱮ ᱮᱢᱟᱣ ᱠᱚᱣᱟ ᱟᱞᱮ, ᱵᱟᱯᱞᱟ ᱥᱟᱨᱴᱤᱯᱷᱤᱠᱮᱴ᱾ ᱟᱨ ᱚᱱᱟ ᱨᱮᱦᱚᱸ ᱟᱞᱮ ᱞᱮ ᱢᱮᱱ ᱠᱟᱜᱼᱟ ᱠᱤ ᱟᱵᱚᱣᱟᱜ ᱵᱟᱯᱞᱟ, ᱟᱵᱚᱣᱟᱜ ᱡᱟᱦᱟᱸ ᱵᱟᱯᱞᱟ ᱢᱮᱱᱟᱜᱼᱟ, ᱮᱱᱟᱱ ᱦᱟᱺᱰᱤ ᱛᱮ ᱵᱟᱯᱞᱟ ᱦᱩᱭᱩᱜᱚᱜ ᱠᱟᱱ ᱛᱟᱦᱮᱱᱟ, ᱦᱟᱺᱰᱤ ᱵᱚᱱ ᱵᱮᱣᱦᱟᱨᱮᱫ ᱠᱟᱱ ᱛᱟᱦᱮᱱᱟ, ᱦᱟᱺᱰᱤ ᱵᱚᱱ ᱪᱚᱰᱚᱨᱮᱫ ᱠᱟᱱ ᱛᱟᱦᱮᱱᱟ᱾ ᱟᱫᱚ ᱱᱤᱛᱚᱜ ᱵᱮᱨᱮᱞ ᱫᱟᱜ ᱛᱮ ᱡᱟᱦᱟᱸ ᱟᱭ ᱵᱟᱯᱞᱟᱜᱼᱟ, ᱩᱱᱤᱜᱮ ᱚᱱᱟ ᱵᱟᱯᱞᱟ ᱥᱟᱨᱴᱤᱯᱷᱤᱠᱮᱴ ᱫᱚᱵᱚᱱ ᱮᱢᱟᱭᱟ ᱢᱮᱱᱛᱮ ᱚᱱᱟ ᱟᱞᱮ ᱜᱟᱞᱢᱟᱨᱟᱣ ᱠᱟᱛᱮ ᱛᱤᱦᱤᱧ ᱞᱮ ᱴᱷᱟᱹᱣᱠᱟᱹ ᱠᱟᱜᱼᱟ᱾ ᱜᱚᱢᱠᱮ, ᱟᱨ ᱢᱤᱫᱴᱮᱡ ᱡᱟᱦᱟᱸ ᱫᱚ ᱱᱚᱜᱼᱚᱭ ᱮᱱᱟᱱᱚᱜ ᱵᱮᱱ ᱞᱟᱹᱭ ᱠᱮᱫ ᱱᱟᱦᱟᱜ, ᱱᱚᱜᱼᱚᱭ ᱪᱷᱟᱹᱴᱭᱟᱹᱨ, ᱪᱷᱟᱹᱴᱭᱟᱹᱨ ᱟᱹᱰᱤ ᱞᱟᱹᱴᱩ ᱥᱚᱢᱚᱥᱥᱟ ᱠᱟᱱᱟ ᱟᱵᱚᱣᱟᱜ ᱥᱚᱢᱟᱡᱽ ᱛᱟᱞᱟᱨᱮ᱾ ᱚᱱᱟ ᱚᱲᱟᱜ ᱨᱮᱱ ᱦᱚᱲ ᱠᱚᱣᱟᱜ ᱦᱚᱸ ᱟᱹᱰᱤ ᱞᱟᱹᱴᱩ ᱵᱷᱩᱞ ᱠᱟᱱᱟ, ᱟᱨ ᱚᱱᱟ ᱟᱛᱳ ᱨᱮᱱ ᱥᱚᱢᱟᱡᱽ ᱨᱮᱱ ᱦᱚᱲ ᱠᱚᱣᱟᱜ ᱦᱚᱸ ᱟᱹᱰᱤ ᱞᱟᱹᱴᱩ ᱵᱷᱩᱞ ᱠᱟᱱᱟ, ᱥᱟᱶᱛᱮ ᱩᱱᱠᱩ ᱠᱚᱣᱟᱜ ᱦᱚᱸ ᱟᱹᱰᱤ ᱢᱟᱨᱟᱝ ᱵᱷᱩᱞ ᱠᱟᱱᱟ᱾ ᱪᱮᱫᱟᱜ ᱥᱮ ᱟᱵᱚ ᱫᱚ ᱵᱟᱯᱞᱟ ᱞᱟᱹᱭᱟᱠᱚ ᱡᱟᱱᱟᱢ ᱠᱟᱛᱮ ᱪᱟᱪᱳ ᱥᱚᱸᱜᱮ ᱛᱮᱜᱮ ᱟᱵᱚ ᱫᱚᱵᱚᱱ ᱪᱷᱟᱹᱴᱭᱟᱹᱨᱚᱜᱼᱟ, ᱢᱮᱱᱠᱷᱟᱱ ᱵᱟᱯᱞᱟᱜ ᱞᱟᱦᱟ ᱵᱚᱱ ᱪᱷᱟᱹᱴᱭᱟᱹᱨᱚᱜ ᱠᱟᱱᱟ᱾ ᱟᱨ ᱡᱟᱦᱟᱸ ᱫᱚ ᱜᱚᱢᱠᱮ ᱱᱚᱜᱼᱚᱭ ᱪᱷᱟᱹᱴᱭᱟᱹᱨ ᱟᱨ ᱱᱚᱜᱼᱚᱭ ᱡᱟᱦᱟᱸ ᱱᱤᱛᱚᱜ ᱛᱤᱦᱤᱧ ᱜᱟᱯᱟ ᱨᱮᱱ ᱠᱚᱲᱟ ᱜᱤᱫᱽᱨᱟᱹ ᱠᱚ ᱠᱩᱲᱤ ᱜᱤᱫᱽᱨᱟᱹ ᱠᱚ ᱵᱟᱨᱛᱷᱰᱮ ᱠᱚ ᱢᱟᱱᱟᱣᱮᱫ ᱠᱟᱱᱟ, ᱱᱤᱭᱟᱹ ᱛᱟᱞᱟᱨᱮ ᱱᱟᱥᱮᱭᱟᱜ ᱯᱷᱟᱨᱟᱠ ᱵᱮᱱ ᱞᱟᱹᱭ ᱵᱩᱡᱷᱟᱹᱣ ᱠᱚ ᱠᱷᱟᱱ ᱯᱟᱥᱮᱡ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱱᱚᱣᱟ ᱵᱟᱨᱛᱷᱰᱮ ᱵᱟᱝ ᱢᱟᱱᱟᱣ ᱠᱟᱛᱮ ᱥᱮ ᱵᱟᱝ ᱱᱩᱠᱩ ᱜᱤᱫᱽᱨᱟᱹ ᱥᱚᱸᱜᱮ ᱛᱮ ᱜᱤᱫᱽᱨᱟᱹ ᱨᱮᱱ ᱮᱸᱜᱟᱛ ᱟᱯᱟᱛ ᱦᱚᱸ ᱵᱟᱨᱛᱷᱰᱮ ᱢᱟᱱᱟᱣ ᱦᱚᱪᱚ ᱠᱚ ᱞᱟᱹᱜᱤᱫ ᱟᱹᱰᱤ ᱟᱸᱴ ᱠᱚ ᱩᱲᱩᱠ ᱥᱩᱠᱩ ᱠᱚ ᱪᱷᱩᱴᱟᱹᱣ ᱠᱚᱜ ᱠᱟᱱᱟ᱾ ᱛᱚ ᱟᱵᱮᱱ ᱱᱤᱭᱟᱹ ᱯᱷᱟᱨᱟᱠ ᱱᱟᱥᱮᱭᱟᱜ ᱵᱮᱱ ᱵᱩᱡᱷᱟᱹᱣ ᱧᱚᱜ ᱠᱚ ᱠᱷᱟᱡ, ᱵᱟᱨᱛᱷᱰᱮ ᱫᱚ ᱟᱵᱚ ᱥᱟᱶᱛᱟ ᱨᱮᱭᱟᱜ ᱵᱟᱝ ᱠᱟᱱᱟ ᱟᱨ ᱱᱚᱜᱼᱚᱭ ᱟᱵᱚᱣᱟᱜ ᱡᱟᱦᱟᱸ ᱪᱷᱟᱹᱴᱭᱟᱹᱨ, ᱱᱚᱣᱟ ᱫᱚ ᱟᱹᱰᱤ ᱞᱟᱹᱠᱛᱤ ᱠᱟᱱᱟ᱾ ᱱᱚᱣᱟ ᱱᱟᱥᱮᱭᱟᱜ ᱵᱷᱮᱜᱟᱨ ᱧᱚᱜ ᱠᱟᱛᱮ ᱵᱮᱱ ᱞᱟᱹᱭ ᱵᱩᱡᱷᱟᱹᱣ ᱠᱚ ᱠᱷᱟᱱ ᱯᱟᱥᱮᱡ ᱵᱟᱨᱛᱷᱰᱮ ᱠᱷᱚᱱ ᱥᱟᱦᱟ ᱠᱟᱛᱮ ᱪᱷᱟᱹᱴᱭᱟᱹᱨ ᱥᱮᱫ ᱠᱚ ᱛᱟᱲᱟᱢᱟ᱾ ᱱᱤᱭᱟᱹ ᱱᱟᱥᱮᱭᱟᱜ ᱪᱮᱫ ᱵᱮᱱ ᱵᱩᱡᱷᱟᱹᱣ ᱠᱟᱛᱮ ᱵᱮᱱ ᱞᱟᱹᱭ ᱠᱮᱭᱟ? ᱱᱤᱭᱟᱹ ᱫᱚ ᱱᱟᱦᱟᱜ ᱟᱵᱚ ᱱᱚᱜᱼᱚᱭ ᱡᱟᱦᱟᱸ ᱫᱚ ᱱᱤᱛᱚᱜ ᱦᱤᱱᱫᱩ ᱜᱟᱛᱟᱠ ᱨᱮ, ᱦᱤᱱᱫᱩ ᱠᱚᱣᱟᱜ ᱥᱟᱥᱛᱚᱨ ᱠᱚ ᱟᱵᱚ ᱯᱟᱲᱦᱟᱣ ᱠᱟᱛᱮ ᱦᱤᱱᱫᱩ ᱥᱟᱥᱛᱚᱨ ᱨᱮ ᱟᱨ ᱩᱱᱠᱩᱣᱟᱜ ᱜᱟᱛᱮ ᱠᱟᱛᱮ ᱛᱮᱦᱮᱧ ᱦᱤᱱᱫᱩ ᱛᱟᱞᱟᱨᱮ ᱛᱟᱦᱮᱸ ᱠᱟᱛᱮ ᱵᱟᱨᱛᱷᱰᱮ ᱧᱮᱞ ᱧᱮᱞ ᱛᱮ ᱵᱚᱱ ᱪᱮᱫ ᱮᱫ ᱠᱟᱱᱟ᱾ ᱟᱫᱚ ᱩᱱᱠᱩᱣᱟᱜ ᱟᱹᱰᱤ ᱜᱟᱱ ᱟᱵᱚᱣᱟᱜ ᱟᱹᱨᱤᱪᱟᱹᱞᱤ ᱦᱚᱸ ᱩᱱᱠᱩᱣᱟᱜ ᱵᱚᱱ ᱟᱯᱱᱟᱨᱮᱫ ᱠᱟᱱᱟ᱾ ᱟᱫᱚ ᱵᱟᱨᱛᱷᱰᱮ ᱱᱩᱠᱩ ᱟᱠᱚ ᱠᱮᱠ ᱠᱚᱠᱚ ᱜᱮᱫ ᱮᱫ ᱠᱟᱱᱟ᱾ ᱟᱫᱚ ᱱᱤᱭᱟᱹ ᱫᱚ ᱤᱧ ᱢᱮᱱᱟ ᱱᱩᱠᱩ ᱫᱚ ᱜᱟᱨᱡᱮᱱ ᱠᱚᱣᱟᱜ ᱟᱠᱚᱣᱟᱜ ᱠᱚᱢᱡᱳᱨᱤ ᱠᱟᱱᱟ, ᱵᱟᱝ ᱵᱟᱰᱟᱭ ᱠᱟᱱᱟ᱾ ᱦᱮᱸ, ᱟᱫᱚ ᱱᱤᱭᱟᱹ ᱟᱵᱚ ᱥᱟᱶᱛᱟ ᱟᱹᱨᱤ ᱞᱮᱠᱟ ᱛᱮᱫᱚ ᱚᱱᱟ ᱨᱮᱱᱟᱜ ᱠᱳᱭ ᱥᱚᱢᱵᱚᱱᱫᱷ ᱵᱟᱹᱱᱩᱜᱼᱟ᱾ ᱥᱟᱶᱛᱟ ᱟᱹᱨᱤ ᱞᱮᱠᱟ ᱛᱮᱫᱚ ᱟᱵᱚᱣᱟᱜ ᱫᱚ ᱵᱟᱨᱛᱷᱰᱮ ᱫᱚ ᱵᱟᱹᱱᱩᱜ ᱜᱮᱭᱟ᱾ ᱟᱫᱚ ᱤᱧ ᱫᱩᱧ ᱢᱮᱱᱟ ᱡᱟᱦᱟᱸ ᱱᱩᱠᱩ ᱠᱚ ᱢᱟᱱᱟᱣ ᱮᱫᱟ ᱚᱱᱟ ᱫᱚ ᱟᱠᱚᱣᱟᱜ ᱵᱷᱩᱞ ᱠᱟᱱᱟ᱾ ᱪᱮᱫᱟᱜ ᱟᱵᱚᱣᱟᱜ ᱟᱹᱨᱤᱪᱟᱹᱞᱤ ᱥᱟᱞᱟᱜ ᱱᱤᱭᱟᱹ ᱫᱚ ᱜᱟᱞᱟᱛ ᱵᱮᱵᱚᱦᱟᱨ ᱦᱩᱭᱩᱜᱚᱜ ᱠᱟᱱᱟ᱾ ᱟᱵᱮᱱ ᱵᱮᱱ ᱢᱮᱱᱮᱫ ᱠᱟᱱᱟ ᱥᱟᱱᱛᱟᱲ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱫᱚ ᱵᱟᱨᱛᱷᱰᱮ ᱟᱞᱚᱯᱮ ᱢᱟᱱᱟᱣᱟ, ᱟᱞᱚᱯᱮ ᱵᱟᱛᱟᱣᱟ ᱟᱨ ᱚᱱᱠᱟ ᱫᱚ ᱟᱞᱚᱯᱮ ᱠᱟᱹᱢᱤᱭᱟ, ᱱᱚᱣᱟ ᱜᱮᱵᱮᱱ ᱢᱮᱱ ᱦᱚᱪᱚᱭᱮᱫ ᱠᱟᱱᱟ ᱛᱚ? ᱦᱮᱸ, ᱟᱹᱞᱤᱧᱟᱜ ᱚᱱᱟᱜᱮ ᱢᱮᱱ ᱠᱟᱱᱟ, ᱥᱟᱸᱫᱮᱥ ᱟᱹᱞᱤᱧᱟᱜ ᱱᱤᱭᱟᱹ ᱢᱮᱱ ᱠᱟᱱᱟ᱾ ᱟᱨ ᱚᱠᱚᱭ ᱠᱚ ᱵᱟᱯᱮ ᱪᱷᱟᱹᱴᱭᱟᱹᱨ ᱠᱟᱱ ᱠᱷᱟᱡ ᱵᱟᱨᱛᱷᱰᱮ ᱵᱚᱫᱚᱞ ᱛᱮ ᱟᱯᱮ ᱪᱷᱟᱹᱴᱭᱟᱹᱨ ᱢᱟᱲᱟᱝᱚᱜ ᱯᱮ, ᱱᱤᱭᱟᱹ ᱜᱮᱛᱚ? ᱦᱮᱸ, ᱚᱱᱟ ᱞᱟᱹᱜᱤᱫ ᱜᱮ ᱠᱩᱨᱩᱢᱩᱴᱩ ᱞᱟᱹᱜᱤᱫ ᱜᱮ ᱛᱮᱦᱮᱧ ᱞᱮ ᱫᱩᱲᱩᱵ ᱟᱠᱟᱱᱟ᱾ ᱟᱨ ᱵᱟᱨᱛᱷᱰᱮ ᱵᱚᱫᱚᱞ ᱛᱮ ᱛᱮᱦᱮᱧ ᱟᱵᱚᱣᱟᱜ ᱡᱟᱦᱟᱸ ᱡᱟᱱᱟᱢ ᱪᱷᱟᱹᱴᱭᱟᱹᱨ ᱢᱮᱱᱟᱜᱼᱟ, ᱚᱱᱟ ᱢᱮᱱᱟᱜᱼᱟ᱾ ᱤᱱᱟᱹ ᱠᱟᱛᱮ ᱪᱟᱪᱳ ᱪᱷᱟᱹᱴᱭᱟᱹᱨ ᱢᱮᱱᱟᱜᱼᱟ᱾ ᱟᱫᱚ ᱚᱱᱟ ᱪᱟᱪᱳ ᱪᱷᱟᱹᱴᱭᱟᱹᱨ ᱨᱮᱱᱟᱜ ᱡᱟᱦᱟᱸ ᱢᱮᱱᱟᱜᱼᱟ, ᱟᱫᱚ ᱱᱩᱠᱩ ᱱᱤᱛ ᱠᱟᱛᱮ ᱚᱞ ᱛᱚᱞ ᱛᱮ ᱛᱤᱦᱤᱧ ᱟᱹᱰᱤ ᱜᱟᱱ ᱥᱟᱢᱟᱝ ᱠᱚ ᱠᱷᱟᱱ ᱱᱩᱠᱩ ᱵᱤᱥᱣᱟᱹᱥ ᱠᱚ ᱵᱟᱝ ᱥᱟᱹᱨᱤ ᱜᱮ ᱤᱧ ᱫᱚᱠᱚ ᱪᱷᱟᱹᱴᱭᱟᱹᱨ ᱠᱟᱫᱤᱧ ᱢᱮᱱᱛᱮ᱾ ᱟᱪᱪᱷᱟ, ᱟᱫᱚ ᱜᱚᱢᱠᱮ, ᱯᱨᱚᱢᱟᱱ ᱟᱡ ᱥᱟᱞᱟᱜ ᱢᱤᱫᱴᱮᱡ ᱛᱟᱦᱮᱱ ᱛᱟᱭᱟ ᱠᱤ ᱵᱟᱝ ᱟᱢ ᱫᱚᱞᱮ ᱪᱷᱟᱹᱴᱭᱟᱹᱨ ᱠᱟᱜ ᱢᱮᱭᱟ, ᱟᱢ ᱫᱚ ᱵᱟᱨᱛᱷᱰᱮ ᱫᱚ ᱵᱟᱝ᱾ ᱜᱚᱢᱠᱮ, ᱱᱟᱥᱮᱭᱟᱜ ᱵᱟᱰᱟᱭ ᱡᱚᱝ, ᱱᱟᱥᱮᱭᱟᱜ ᱟᱨᱦᱚᱸ ᱵᱮᱱ ᱞᱟᱹᱭ ᱥᱯᱚᱥᱴᱚ ᱞᱮᱠᱷᱟᱡ, ᱞᱟᱹᱭᱟᱠᱚ ᱵᱟᱨᱛᱷᱰᱮ ᱞᱮᱠᱷᱟᱡ ᱫᱚ ᱠᱮᱠ ᱡᱚᱢ ᱧᱟᱢᱚᱜᱼᱟ, ᱢᱮᱱᱠᱷᱟᱱ ᱛᱤᱦᱤᱧ ᱟᱵᱚᱣᱟᱜ ᱱᱚᱣᱟ ᱪᱷᱟᱹᱴᱭᱟᱹᱨ ᱞᱮᱠᱷᱟᱱ ᱫᱚ ᱪᱮᱫ ᱥᱟᱹᱜᱩᱱ ᱦᱩᱭᱩᱜᱼᱟ ᱟᱨ ᱪᱮᱫ ᱡᱚᱢ ᱧᱟᱢᱚᱜᱼᱟ? ᱱᱟᱥᱮᱭᱟᱜ ᱱᱤᱭᱟᱹ ᱵᱟᱨᱭᱟ ᱞᱟᱹᱭ ᱵᱮᱱ᱾ ᱟᱵᱚ ᱫᱚ ᱚᱱᱟ ᱡᱚᱢ ᱧᱟᱢᱚᱜ ᱞᱮᱠᱟ ᱛᱮᱫᱚ ᱟᱵᱚ ᱫᱚ ᱚᱱᱟ ᱵᱟᱵᱚᱱ ᱠᱟᱹᱢᱤ ᱠᱟᱱᱟ᱾ ᱟᱵᱚ ᱢᱤᱫᱴᱮᱱ ᱪᱷᱩᱛ ᱠᱟᱱᱟ ᱚᱱᱟ ᱢᱤᱫᱴᱮᱱ᱾ ᱟᱵᱚᱣᱟᱜ ᱪᱷᱟᱹᱴᱭᱟᱹᱨ ᱪᱷᱩᱛ, ᱡᱟᱱᱟᱢ ᱪᱷᱩᱛ, ᱟᱵᱚᱣᱟᱜ ᱟᱹᱰᱤ ᱜᱟᱱ ᱪᱷᱩᱛ ᱢᱮᱱᱟᱜᱼᱟ᱾ ᱟᱵᱚ ᱥᱚᱢᱟᱡᱽ ᱨᱮ ᱟᱵᱚ ᱢᱚᱬᱮ ᱜᱚᱴᱟᱝ ᱪᱷᱩᱛ ᱢᱮᱱᱟᱜᱼᱟ᱾ ᱚᱱᱟ ᱪᱷᱩᱛ ᱚᱱᱟ ᱠᱚᱨᱟᱣ ᱛᱮᱜᱮ ᱦᱩᱭᱩᱜᱚᱜᱼᱟ᱾ ᱟᱫᱚ ᱱᱤᱭᱟᱹ ᱫᱚ ᱪᱷᱩᱛ ᱢᱮᱱᱛᱮ ᱛᱤᱦᱤᱧ ᱟᱢ ᱪᱟᱪᱳ ᱠᱟᱛᱮᱫ ᱦᱚᱸ ᱟᱜᱟᱨ ᱵᱟᱢ ᱪᱷᱟᱹᱴᱭᱟᱹᱨ ᱟᱠᱟᱱ ᱠᱷᱟᱱ, ᱮᱱᱠᱷᱟᱱ ᱵᱟᱯᱞᱟ ᱚᱠᱛᱚ ᱫᱚ ᱡᱟᱦᱟᱸ ᱥᱟᱨ ᱥᱟᱹᱜᱩᱱ ᱦᱩᱭᱩᱜ ᱛᱟᱢᱟ, ᱩᱱ ᱚᱠᱛᱚ ᱪᱷᱟᱹᱴᱭᱟᱹᱨ ᱜᱮ ᱦᱩᱭᱩᱜ ᱛᱟᱢᱟ᱾ ᱪᱷᱟᱹᱴᱭᱟᱹᱨ ᱜᱮ ᱦᱩᱭᱩᱜ ᱛᱟᱢᱟ᱾ ᱛᱟᱦᱞᱮ ᱟᱫᱚ ᱜᱚᱢᱠᱮ, ᱚᱱᱟ ᱞᱮᱠᱟᱛᱮ ᱛᱤᱦᱤᱧ ᱢᱟᱲᱟᱝ ᱨᱮᱜᱮ ᱟᱵᱚ ᱪᱮᱫᱟᱜ ᱵᱟᱝ ᱵᱚᱱ ᱪᱷᱟᱹᱴᱭᱟᱹᱨᱚᱜ ᱠᱟᱱᱟ? ᱛᱤᱦᱤᱧ ᱵᱮᱜᱚᱨ ᱪᱷᱟᱹᱴᱭᱟᱹᱨ ᱛᱮ ᱛᱤᱦᱤᱧ ᱟᱵᱚ ᱛᱮ ᱥᱟᱨ ᱥᱟᱹᱜᱩᱱ ᱨᱮ ᱡᱟᱦᱟᱸ ᱵᱚ ᱵᱟᱯᱞᱟ ᱦᱩᱭᱩᱜ ᱠᱟᱱᱟ, ᱛᱤᱛᱨᱤᱭᱮᱫ ᱠᱚᱣᱟ ᱵᱚᱱ, ᱡᱟᱦᱟᱸ ᱛᱤᱛᱨᱤ ᱠᱩᱲᱤ ᱦᱚᱸ ᱵᱟᱢ ᱪᱷᱟᱹᱴᱭᱟᱹᱨ ᱠᱟᱫᱮᱭᱟ, ᱛᱚ ᱩᱱᱤ ᱥᱟᱨ ᱥᱟᱹᱜᱩᱱ ᱨᱮ ᱵᱟᱭ ᱞᱟᱜᱟᱣ ᱞᱮᱱᱟ᱾ ᱠᱟᱨᱟᱢ ᱠᱚᱨᱮ, ᱟᱛᱳ ᱠᱚᱨᱮ ᱡᱟᱦᱟᱸ ᱦᱩᱭᱩᱜᱚᱜ ᱠᱟᱱᱟ, ᱛᱤᱦᱤᱧ ᱠᱟᱨᱟᱢ ᱴᱷᱤᱞᱤ ᱡᱟᱦᱟᱸ ᱛᱤᱦᱤᱧ ᱵᱚᱱ ᱱᱩᱠᱩ ᱯᱟᱹᱴᱭᱟᱹ ᱠᱚᱵᱚᱱ ᱦᱚᱨᱚᱜ ᱦᱚᱪᱚᱭᱮᱫ ᱥᱮ ᱴᱷᱤᱞᱤ ᱠᱚᱵᱚᱱ ᱫᱤᱯᱤᱞ ᱦᱚᱪᱚᱭᱮᱫ ᱠᱚᱣᱟ, ᱟᱫᱚ ᱛᱤᱦᱤᱧ ᱥᱟᱨ ᱥᱟᱹᱜᱩᱱ ᱞᱟᱹᱜᱤᱫ ᱡᱟᱦᱟᱸ ᱵᱚᱱ ᱠᱟᱹᱢᱤ ᱠᱟᱱᱟ, ᱟᱨ ᱱᱚᱛᱮ ᱫᱚ ᱵᱟᱢ ᱪᱷᱟᱹᱴᱭᱟᱹᱨ ᱠᱟᱫᱮᱭᱟ᱾ ᱟᱫᱚ ᱚᱱᱟ ᱪᱷᱟᱹᱴᱭᱟᱹᱨ ᱤᱫᱤ ᱠᱟᱛᱮ ᱟᱵᱚ ᱥᱚᱢᱟᱡᱽ ᱨᱮᱱ ᱞᱟᱹᱞᱟᱹᱭ ᱠᱚ ᱟᱨ ᱵᱤᱱᱛᱤ ᱜᱩᱨᱩ, ᱟᱨ ᱥᱚᱢᱟᱡᱽ ᱨᱮᱱ ᱠᱟᱹᱢᱤ ᱠᱚ ᱵᱟᱹᱱᱩᱜ ᱠᱚ ᱠᱟᱨᱚᱱ ᱛᱮ ᱯᱟᱞᱮᱱ ᱤᱧ ᱱᱚᱝᱠᱟᱧ ᱵᱩᱡᱷᱟᱹᱣ ᱮᱫᱟ, ᱚᱱᱟ ᱫᱚ ᱟᱵᱚ ᱵᱚᱱ ᱵᱟᱹᱭ ᱵᱟᱹᱭ ᱛᱮ ᱥᱟᱦᱟ ᱪᱟᱞᱟᱜ ᱠᱟᱱ ᱛᱟᱵᱚᱱᱟ ᱟᱨ ᱮᱴᱟᱜ ᱟᱜ ᱵᱚᱱ ᱟᱯᱱᱟᱨ ᱮᱫᱟ᱾ ᱟᱫᱚ ᱚᱱᱟᱜᱮ ᱪᱮᱫ ᱞᱮᱠᱟᱛᱮ ᱟᱵᱚᱣᱟᱜ ᱱᱟᱯᱟᱭ ᱱᱤᱨᱚᱲ ᱛᱟᱦᱮᱱᱟ ᱠᱤ ᱪᱷᱟᱹᱴᱭᱟᱹᱨ ᱨᱩᱣᱟᱹᱲ ᱠᱚᱣᱟ ᱵᱚᱱ, ᱟᱵᱚ ᱠᱚ ᱛᱟᱞᱟᱨᱮ ᱵᱤᱱᱛᱤ ᱜᱩᱨᱩ ᱢᱮᱱᱟᱜ ᱠᱚᱣᱟ, ᱪᱮᱫ ᱞᱮᱠᱟ ᱵᱚᱱ ᱪᱷᱟᱹᱴᱭᱟᱹᱨ ᱠᱚᱣᱟ, ᱚᱱᱟ ᱟᱵᱚ ᱪᱷᱟᱹᱴᱭᱟᱹᱨ ᱨᱮᱱᱟᱜ ᱠᱟᱹᱢᱤ ᱦᱚᱨᱟ ᱥᱚᱢᱟᱡᱽ ᱞᱮ ᱪᱟᱹᱞᱩᱭᱟ, ᱥᱟᱨᱴᱤᱯᱷᱤᱠᱮᱴ ᱞᱮ ᱮᱢᱟ ᱠᱚᱣᱟ, ᱟᱨ ᱚᱱᱟ ᱞᱮᱠᱟᱛᱮ ᱜᱮ ᱠᱟᱹᱢᱤ ᱦᱚᱨᱟ ᱮᱦᱚᱵ ᱞᱟᱹᱜᱤᱫ ᱜᱮ ᱦᱟᱸᱜ ᱛᱤᱦᱤᱧ ᱞᱮ ᱡᱟᱣᱨᱟ ᱟᱠᱟᱱᱟ᱾ ᱟᱪᱪᱷᱟ ᱜᱚᱢᱠᱮ, ᱛᱟᱦᱚᱞᱮ ᱵᱟᱰᱟᱭᱚᱜ ᱠᱟᱱᱟ ᱚᱸᱰᱮ ᱠᱷᱚᱱ ᱵᱟᱝ ᱪᱷᱟᱹᱴᱭᱟᱹᱨ ᱞᱮᱱᱠᱷᱟᱱ ᱩᱱᱤ ᱫᱚ ᱚᱥᱟᱹᱜᱩᱱ ᱜᱮᱭᱟᱭ᱾ ᱦᱳᱭ᱾ ᱚᱠᱚᱭ ᱠᱚᱲᱟ ᱜᱤᱫᱽᱨᱟᱹ ᱠᱩᱲᱤ ᱜᱤᱫᱽᱨᱟᱹ ᱵᱟᱭ ᱪᱷᱟᱹᱴᱭᱟᱹᱨ ᱟᱠᱟᱱᱟ ᱩᱱᱤ ᱫᱚ ᱚᱥᱟᱹᱜᱩᱱ ᱜᱮᱭᱟᱭ᱾ ᱡᱟᱦᱟᱱᱟᱜ ᱠᱟᱹᱢᱤ ᱠᱟᱹᱢᱤᱭᱟ ᱩᱱᱤ ᱫᱚ ᱚᱥᱟᱹᱜᱩᱱ ᱞᱮᱠᱟ ᱜᱮᱭ ᱠᱟᱹᱢᱤᱭᱟ᱾ ᱦᱳᱭ, ᱩᱱᱤ ᱡᱟᱦᱟᱸᱭ ᱫᱚ ᱵᱟᱭ ᱥᱟᱹᱜᱩᱱ ᱠᱟᱹᱢᱤ ᱫᱚ ᱦᱩᱭᱩᱜᱼᱟ ᱵᱟᱯᱞᱟ, ᱥᱟᱨ ᱥᱟᱹᱜᱩᱱ ᱵᱟᱯᱞᱟ᱾ ᱡᱚᱠᱷᱚᱱ ᱥᱟᱨ ᱥᱟᱹᱜᱩᱱ ᱵᱟᱯᱞᱟ ᱦᱩᱭᱩᱜᱼᱟ ᱩᱱ ᱥᱚᱢᱚᱭ ᱩᱱᱤ ᱪᱷᱟᱹᱴᱭᱟᱹᱨᱚᱜᱼᱟ, ᱛᱟᱨᱯᱚᱨᱮ ᱵᱟᱯᱞᱟᱜᱼᱟ᱾ ᱛᱟᱭ ᱵᱟᱯᱞᱟ᱾ ᱟᱫᱚ ᱜᱚᱢᱠᱮ, ᱟᱨ ᱢᱤᱫᱴᱮᱱ ᱱᱚᱜᱼᱚᱭ ᱵᱟᱯᱞᱟ ᱛᱟᱞᱟᱨᱮ ᱟᱨ ᱢᱤᱫᱴᱮᱡ ᱛᱤᱦᱤᱧ ᱜᱟᱯᱟ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱟᱺᱜᱤᱨ ᱟᱯᱟᱺᱜᱤᱨ ᱠᱟᱛᱮ, ᱢᱚᱱ ᱠᱟᱛᱷᱟ ᱠᱚ ᱡᱩᱨᱤ ᱠᱟᱛᱮ ᱚᱲᱟᱜ ᱠᱚ ᱦᱤᱡᱩᱜᱚᱜ ᱠᱟᱱᱟ ᱟᱨ ᱵᱟᱯᱞᱟ ᱨᱮᱭᱟᱜ ᱧᱩᱛᱩᱢ ᱜᱮ ᱵᱟᱝ ᱠᱚ ᱧᱩᱢᱮᱫ ᱠᱟᱱᱟ᱾ ᱚᱱᱟ ᱟᱭᱢᱟ ᱞᱮᱠᱟᱱᱟᱜ ᱥᱚᱢᱚᱥᱥᱟ ᱛᱟᱦᱮᱸ ᱫᱟᱲᱮᱭᱟᱜᱼᱟ᱾ ᱛᱚ ᱦᱚᱸᱜᱼᱚᱭ ᱡᱮ ᱟᱵᱚᱨᱮᱱ ᱥᱟᱱᱛᱟᱲ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱢᱚᱱ ᱢᱤᱞᱟᱹᱣ ᱠᱟᱛᱮ ᱚᱲᱟᱜ ᱠᱚ ᱟᱹᱜᱩᱭᱮᱫ ᱠᱚ ᱟᱨ ᱠᱚ ᱵᱟᱹᱦᱩ ᱠᱩᱲᱤᱜ ᱠᱟᱱ, ᱡᱟᱶᱟᱭ ᱠᱚᱲᱟᱜ ᱠᱟᱱ ᱟᱨ ᱵᱟᱠᱚ ᱵᱟᱯᱞᱟᱜ ᱠᱟᱱ, ᱱᱚᱜᱼᱚᱭ ᱛᱤᱦᱤᱧ ᱟᱨ ᱵᱟᱯᱞᱟ ᱠᱚ ᱛᱟᱞᱟ ᱨᱮᱯᱮ ᱜᱟᱞᱢᱟᱨᱟᱣ ᱮᱱ, ᱱᱤᱭᱟᱹᱴᱟᱜ ᱪᱮᱫ ᱞᱮᱠᱟ ᱵᱮᱱ ᱧᱮᱞᱮᱫ ᱠᱟᱱᱟ ᱡᱮ ᱩᱱᱠᱩ ᱪᱮᱫᱟᱜ ᱵᱟᱠᱚ ᱵᱟᱯᱞᱟᱜ ᱠᱟᱱᱟ? ᱱᱤᱭᱟᱹᱴᱟᱜ ᱪᱮᱫ ᱞᱮᱠᱟᱛᱮ ᱥᱚᱢᱟᱫᱷᱟᱱ ᱦᱩᱭ ᱠᱚᱜᱼᱟ? ᱱᱤᱭᱟᱹ ᱫᱚ ᱱᱚᱝᱠᱟ ᱠᱟᱱᱟ ᱠᱤ ᱛᱤᱦᱤᱧ ᱟᱵᱚ ᱜᱚᱜᱚ ᱵᱟᱵᱟ ᱟᱵᱚ ᱫᱟᱭᱤᱛᱛᱚ ᱠᱟᱱᱟ, ᱛᱤᱦᱤᱧ ᱜᱤᱫᱟᱹᱨ ᱯᱤᱫᱟᱹᱨ ᱟᱵᱚ ᱵᱚᱱ ᱦᱟᱨᱟ ᱵᱩᱨᱩ ᱟᱠᱟᱫ ᱠᱚᱣᱟ᱾ ᱟᱨ ᱵᱟᱵᱟᱣᱟᱜ ᱛᱤᱦᱤᱧ ᱚᱱᱟ ᱫᱚ ᱯᱷᱟᱨᱡᱽ ᱠᱟᱱᱟ, ᱵᱟᱯᱞᱟ ᱪᱷᱩᱛ ᱫᱚ ᱵᱟᱵᱟ ᱜᱮ ᱢᱮᱴᱟᱣ ᱫᱟᱲᱮᱭᱟᱜᱼᱟ᱾ ᱩᱱᱤᱭᱟᱜ ᱠᱚᱨᱛᱚᱵᱽᱵᱚ ᱠᱟᱱᱟ᱾ ᱛᱤᱦᱤᱧ ᱜᱚᱜᱚ ᱥᱮᱫ, ᱠᱩᱲᱤ ᱨᱮᱱ ᱜᱚᱜᱚ ᱥᱮᱫ ᱪᱟᱦᱮ ᱠᱚᱲᱟ ᱨᱮᱱ ᱵᱟᱵᱟ ᱥᱮᱫ, ᱟᱫᱚ ᱱᱩᱠᱤᱱ ᱟᱹᱠᱤᱱᱟᱜ ᱢᱚᱱ ᱛᱮ ᱡᱟᱦᱟᱸ ᱠᱤᱱ ᱢᱤᱞᱟᱹᱣ ᱮᱱᱟ, ᱡᱟᱦᱟᱸ ᱠᱤᱱ ᱥᱮᱱ ᱮᱱᱟ, ᱨᱮᱠᱤᱱ ᱦᱮᱡ ᱮᱱᱟ, ᱮᱱᱦᱚᱸ ᱛᱚ ᱚᱲᱟᱜ ᱫᱚᱠᱤᱱ ᱵᱚᱞᱚᱭᱮᱱᱟ, ᱚᱲᱟᱜ ᱫᱚᱠᱤᱱ ᱥᱮᱴᱮᱨ ᱮᱱᱟ, ᱟᱛᱳ ᱴᱚᱞᱟ ᱠᱤᱱ ᱦᱮᱡ ᱮᱱᱟ, ᱛᱚ ᱟᱛᱳ ᱴᱚᱞᱟ ᱨᱮᱱ ᱢᱟᱹᱡᱷᱤ ᱢᱮᱱᱟᱜ ᱠᱚ ᱛᱟᱵᱚᱱᱟ, ᱯᱟᱨᱟᱱᱤᱠ ᱢᱮᱱᱟᱜ ᱠᱚᱣᱟ, ᱜᱚᱜᱚ ᱵᱟᱵᱟ ᱢᱮᱱᱟᱜ ᱠᱚᱣᱟ᱾ ᱟᱫᱚ ᱛᱤᱦᱤᱧ ᱚᱱᱟ ᱟᱛᱳ ᱴᱚᱞᱟ ᱨᱮᱱ ᱢᱟᱹᱡᱷᱤ ᱵᱟᱵᱟ ᱟᱨ ᱛᱤᱦᱤᱧ ᱚᱱᱟ ᱨᱮᱱ ᱠᱩᱲᱤ ᱨᱮᱱ ᱜᱚᱜᱚ ᱵᱟᱵᱟ, ᱚᱱᱟ ᱫᱚ ᱵᱤᱪᱟᱹᱨ ᱠᱟᱛᱮ ᱱᱩᱠᱩ ᱫᱚ ᱚᱱᱟ ᱡᱟᱦᱟᱸ ᱟᱠᱚᱣᱟᱜ ᱪᱷᱩᱛ ᱢᱮᱱᱟᱜᱼᱟ, ᱚᱱᱟ ᱫᱚ ᱵᱟᱯᱞᱟ ᱪᱷᱩᱛ, ᱚᱱᱟ ᱫᱚᱠᱚ ᱢᱮᱴᱟᱣ ᱠᱟᱜᱼᱟ᱾ ᱚᱱᱟ ᱫᱚ ᱜᱚᱜᱚ ᱵᱟᱵᱟᱣᱟᱜ ᱫᱟᱭᱤᱛᱛᱚ ᱠᱟᱱᱟ᱾ ᱡᱟᱦᱟᱸ ᱱᱩᱠᱩ ᱵᱟᱠᱚ ᱵᱟᱯᱞᱟᱭᱮᱫ ᱠᱚᱣᱟ, ᱚᱱᱟ ᱫᱚ ᱜᱚᱜᱚ ᱵᱟᱵᱟᱣᱟᱜ ᱫᱩᱥᱤ ᱠᱟᱱᱟ᱾ ᱟᱨ ᱢᱤᱫᱴᱮᱡ ᱠᱩᱠᱞᱤ ᱜᱚᱢᱠᱮ, ᱛᱤᱦᱤᱧ ᱱᱚᱜᱼᱚᱭ 6-7ᱴᱤ ᱰᱤᱥᱴᱨᱤᱠᱴ ᱨᱮᱱ ᱦᱚᱲ ᱱᱚᱰᱮ ᱯᱮ ᱡᱟᱣᱨᱟ ᱟᱠᱟᱱᱟ᱾ ᱛᱤᱦᱤᱧ ᱱᱤᱭᱟᱹ 6-7ᱴᱤ ᱰᱤᱥᱴᱨᱤᱠᱴ ᱨᱮᱱ ᱚᱱᱠᱟᱱ ᱵᱮᱜᱚᱨ ᱵᱟᱯᱞᱟᱜ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱡᱚᱲᱟ ᱞᱮᱠᱚ ᱠᱷᱟᱱ ᱯᱟᱥᱮᱱ 1000 ᱠᱷᱚᱱ ᱠᱚ ᱪᱮᱛᱟᱱᱚᱜᱼᱟ᱾ ᱩᱱᱠᱩ 1000 ᱠᱷᱚᱱ ᱠᱚ ᱪᱮᱛᱟᱱᱚᱜ ᱵᱮᱜᱚᱨ ᱵᱟᱯᱞᱟ ᱠᱩᱲᱤ ᱜᱤᱫᱽᱨᱟᱹ ᱠᱚᱲᱟ ᱜᱤᱫᱽᱨᱟᱹ, ᱩᱱᱠᱩ ᱞᱟᱹᱜᱤᱫ ᱪᱮᱫ ᱵᱮᱱ ᱢᱮᱱ ᱠᱮᱭᱟ? ᱢᱤᱫ ᱠᱟᱛᱷᱟ ᱛᱮ ᱢᱩᱪᱟᱹᱫ ᱵᱮᱱ ᱥᱮ᱾ ᱟᱫᱚ ᱚᱱᱟ ᱫᱚ ᱱᱟᱦᱟᱜ ᱱᱚᱜᱼᱚᱭ ᱟᱞᱮ ᱢᱟᱹᱡᱷᱤ ᱯᱟᱨᱜᱟᱱᱟ ᱡᱮ ᱱᱚᱜᱼᱚᱭ ᱟᱞᱮ ᱠᱚᱢᱤᱴᱤ ᱞᱮ ᱵᱮᱱᱟᱜ ᱠᱟᱱᱟ, ᱟᱫᱚ ᱚᱱᱟ ᱞᱟᱹᱜᱤᱫ ᱜᱮ ᱟᱞᱮ ᱵᱮᱥ ᱞᱟᱹᱜᱤᱫ ᱜᱮ ᱱᱩᱠᱩ ᱟᱨ ᱜᱚᱜᱚ ᱵᱟᱵᱟ ᱟᱞᱮ ᱞᱮ ᱢᱮᱛᱟᱣ ᱠᱚᱣᱟ, ᱱᱚᱝᱠᱟᱱ ᱠᱚᱫᱚ ᱟᱵᱚ ᱢᱮᱱ, ᱟᱨ ᱤᱱᱟᱹ ᱠᱚ ᱢᱮᱱᱟ ᱵᱟᱝ ᱠᱩᱞᱟᱹᱜ ᱠᱟᱱ ᱨᱮᱦᱚᱸ ᱟᱵᱚ ᱟᱹᱰᱤ ᱱᱟᱯᱟᱭ ᱟᱵᱚᱣᱟᱜ ᱵᱟᱯᱞᱟ ᱠᱟᱹᱢᱤ ᱦᱚᱨᱟ ᱢᱮᱱᱟᱜᱼᱟ᱾ ᱟᱵᱚ ᱢᱤᱫ ᱞᱚᱴᱟ ᱫᱟᱜ ᱛᱮ ᱛᱤᱦᱤᱧ ᱢᱟᱹᱡᱷᱤ ᱛᱷᱟᱱ ᱨᱮ ᱛᱤᱦᱤᱧ ᱵᱟᱯᱞᱟ ᱨᱮᱱᱟᱜ ᱦᱚᱸ ᱚᱱᱠᱟᱱᱟᱜ ᱠᱚᱢ ᱠᱷᱚᱨᱪᱟ ᱛᱮ ᱟᱵᱚᱣᱟᱜ ᱢᱮᱱᱟᱜᱼᱟ᱾ ᱟᱫᱚ ᱢᱤᱫ ᱞᱚᱴᱟ ᱫᱟᱜ ᱠᱟᱛᱮᱫ ᱦᱚᱸ ᱛᱤᱦᱤᱧ ᱩᱱᱠᱩ ᱵᱟᱯᱞᱟ ᱠᱟᱛᱮᱫ ᱩᱱᱠᱤᱱᱟᱜ ᱪᱷᱩᱛ ᱟᱞᱮ ᱞᱮ ᱢᱮᱴᱟᱣ ᱠᱟᱜᱼᱟ ᱢᱮᱱᱛᱮ ᱱᱩᱠᱩ ᱱᱚᱝᱠᱟ ᱠᱚ ᱡᱟᱦᱟᱸ ᱢᱮᱱᱟᱜ ᱠᱚᱣᱟ ᱱᱩᱠᱩ ᱟᱞᱮ ᱞᱮ ᱵᱟᱯᱞᱟ ᱦᱚᱪᱚ ᱠᱚᱣᱟ ᱟᱨ ᱚᱱᱟ ᱞᱮ ᱥᱚᱢᱟᱫᱷᱟᱱᱟ ᱢᱮᱱᱛᱮ ᱟᱞᱮ ᱞᱮ ᱚᱱᱟ ᱞᱟᱹᱜᱤᱫ ᱞᱮ ᱱᱚᱜᱼᱚᱭ ᱞᱮ ᱡᱟᱣᱨᱟ ᱠᱟᱛᱮᱫ ᱞᱮ ᱜᱟᱞᱢᱟᱨᱟᱜ ᱠᱟᱱᱟ᱾ ᱫᱤᱥᱚᱢ ᱨᱮᱱ ᱧᱮᱧᱮᱞᱤᱭᱟᱹ ᱦᱚᱲ ᱠᱚ, ᱟᱯᱮ ᱤᱧ ᱵᱟᱰᱟᱭ ᱦᱚᱪᱚ ᱠᱟᱯᱮ ᱠᱟᱱᱟ, ᱛᱤᱦᱤᱧ ᱱᱩᱜᱼᱩᱭ ᱯᱮ ᱧᱮᱞ ᱠᱮᱫᱮ ᱟᱨ ᱡᱟᱦᱟᱸ ᱯᱮ ᱟᱸᱡᱚᱢ ᱠᱮᱫ ᱛᱟᱭ ᱵᱤᱥᱥᱚᱱᱟᱛᱷ ᱴᱩᱰᱩ ᱜᱚᱢᱠᱮ, ᱛᱤᱦᱤᱧ ᱮᱢᱯᱤ ᱨᱮᱭ ᱛᱤᱸᱜᱩ ᱞᱮᱱᱟ, ᱠᱟᱹᱴᱤᱡ ᱢᱟᱹᱴᱤᱡ ᱠᱟᱛᱷᱟ ᱫᱚ ᱵᱟᱝ ᱠᱟᱱᱟ᱾ ᱟᱨ ᱱᱩᱱᱟᱹᱜ ᱜᱟᱱ ᱦᱚᱲᱟᱜ ᱢᱚᱱ ᱟᱨ ᱢᱮᱡᱟᱡᱽ ᱟᱨ ᱩᱱᱠᱩᱣᱟᱜ ᱜᱩᱱᱟᱹᱱ ᱪᱤᱱᱛᱟᱹ ᱟᱡ ᱥᱩᱨ ᱨᱮ ᱟᱹᱜᱩ, ᱥᱩᱨ ᱥᱩᱯᱩᱨ ᱨᱮ ᱫᱚᱦᱚ ᱠᱟᱛᱮ ᱟᱡ ᱞᱮᱠᱟ ᱱᱚᱞᱮᱡᱮᱵᱚᱞ ᱦᱚᱲ ᱵᱮᱱᱟᱣ ᱠᱚ, ᱱᱚᱣᱟ ᱱᱩᱭᱟᱜ ᱠᱩᱨᱩᱢᱩᱴᱩ ᱠᱟᱱᱟ᱾ ᱟᱨ ᱱᱚᱣᱟ ᱠᱩᱨᱩᱢᱩᱴᱩ ᱛᱤᱦᱤᱧ ᱦᱚᱲ ᱠᱚ ᱡᱟᱣᱨᱟ ᱟᱠᱟᱱ ᱱᱚᱣᱟ ᱵᱷᱤᱰᱤᱭᱳ ᱫᱟᱨᱟᱭ ᱛᱮᱜᱮ ᱯᱮ ᱵᱩᱡᱷᱟᱹᱣ ᱫᱟᱲᱮᱭᱟᱜ ᱠᱟᱱᱟ᱾ ᱮᱱᱠᱷᱟᱱ ᱯᱨᱚᱛᱮᱠ ᱥᱚᱢᱟᱡᱽ ᱨᱮᱜᱮ, ᱢᱮᱱᱫᱚ ᱯᱨᱚᱛᱮᱠ ᱴᱚᱞᱟ ᱯᱟᱲᱟ ᱨᱮᱜᱮ ᱵᱤᱥᱥᱚᱱᱟᱛᱷ ᱴᱩᱰᱩ ᱞᱮᱠᱟᱱ ᱦᱚᱲ ᱠᱚ ᱛᱟᱦᱮᱸ ᱠᱚᱜᱼᱟ ᱦᱩᱱᱟᱹᱝ, ᱟᱵᱚᱣᱟᱜ ᱥᱚᱢᱟᱡᱽ ᱫᱚ ᱥᱟᱹᱨᱤᱜᱮ ᱵᱤᱥᱥᱚᱱᱟᱛᱷ ᱴᱩᱰᱩ ᱞᱮᱠᱟᱱ ᱯᱨᱚᱛᱮᱠᱴᱤ ᱴᱚᱞᱟ ᱠᱷᱚᱱ ᱜᱮ ᱮᱢᱯᱤ ᱨᱮ ᱛᱤᱸᱜᱩᱜ ᱞᱮᱠᱟᱱ ᱦᱮᱨᱮᱞ ᱞᱮᱠᱟᱱ ᱦᱮᱨᱮᱞ ᱠᱚᱲᱟ ᱠᱚ ᱩᱰᱩᱠ ᱠᱚᱜᱼᱟ᱾ ᱛᱚ ᱱᱚᱝᱠᱟᱱᱟᱜ ᱠᱷᱚᱵᱚᱨ ᱜᱮ ᱵᱟᱰᱟᱭ ᱛᱮ ᱟᱨ ᱵᱟᱰᱟᱭ ᱦᱚᱪᱚ ᱯᱮᱭᱟᱭ ᱟᱨ ᱯᱮ ᱧᱮᱞᱟ ᱫᱤᱥᱚᱢ ᱠᱷᱚᱵᱚᱨ ᱛᱟᱞᱟᱛᱮ᱾ ᱢᱟ ᱮᱱᱠᱷᱟᱱ ᱛᱮᱦᱮᱧ ᱫᱚ ᱱᱚᱰᱮ ᱜᱮ ᱢᱩᱪᱟᱹᱫ ᱠᱟᱜᱼᱟ᱾ ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ ᱤᱭᱩᱴᱤᱭᱩᱵ ᱧᱟᱢᱟ ᱫᱤᱥᱚᱢ ᱠᱷᱚᱵᱚᱨ᱾